ᱟᱯᱮ ᱥᱟᱱᱟᱢ ᱠᱚ ᱢᱟᱹᱥᱤ ᱡᱚᱦᱟᱨ᱾ ᱤᱥᱚᱨ ᱵᱟᱧ ᱥᱟᱨᱦᱟᱣ ᱫᱮ ᱠᱟᱱᱟ ᱛᱮᱦᱮᱧᱟᱜ ᱱᱚᱣᱟ ᱢᱚᱡᱽ ᱚᱠᱛᱮ ᱞᱟᱹᱜᱤᱫ ᱛᱮ, ᱟᱨ ᱟᱯᱮ ᱡᱚᱛᱚ ᱠᱚ ᱤᱧ ᱥᱮᱡ ᱠᱷᱚᱱᱤᱧ ᱟᱛᱟᱝ ᱫᱟᱨᱟᱢᱮᱫ ᱯᱮ ᱠᱟᱱᱟ᱾ ᱟᱫᱚ ᱫᱮᱞᱟ ᱤᱥᱚᱨ ᱵᱟ ᱱᱚᱣᱟ ᱟᱹᱛ ᱮ ᱮᱢ ᱠᱟᱣᱟᱫ ᱵᱚᱱ, ᱟᱫᱚ ᱛᱮᱦᱮᱧ ᱤᱥᱚᱨᱟᱜ ᱠᱟᱛᱷᱟ ᱠᱷᱚᱱ ᱟᱵᱚ ᱫᱚᱵᱚᱱ ᱜᱟᱞᱢᱟᱨᱟᱣᱟ᱾ ᱟᱫᱚ ᱢᱟᱲᱟᱝ ᱨᱮ ᱫᱮᱞᱟ ᱠᱷᱟᱴᱚ ᱢᱟᱪᱷᱟ ᱵᱚᱱ ᱠᱚᱭ ᱞᱮᱜᱮ᱾ ᱫᱮᱞᱟ ᱵᱚᱱ ᱠᱚᱭᱟ᱾ ᱥᱮᱨᱢᱟ ᱵᱟᱵᱟ, ᱟᱹᱰᱤ ᱜᱩᱱᱢᱟᱱ ᱡᱚᱦᱟᱨ ᱱᱚᱣᱟ ᱢᱚᱡᱽ ᱚᱠᱛᱮ ᱞᱟᱹᱜᱤᱫ ᱛᱮ᱾ ᱮ ᱯᱨᱚᱵᱷᱩ, ᱟᱢ ᱞᱮ ᱥᱟᱨᱦᱟᱣᱮᱫ ᱢᱮ ᱠᱟᱱᱟ᱾ ᱮᱱᱛᱮᱫ ᱟᱞᱮᱭᱟᱜ ᱡᱤᱭᱚᱱ ᱨᱮ ᱟᱢ ᱫᱚ ᱟᱢᱟᱜ ᱫᱟᱭᱟᱢ ᱫᱩᱞ ᱟᱠᱟᱫᱟ᱾ ᱠᱚᱭᱮᱫ ᱠᱟᱱᱟᱞᱮ ᱵᱟᱵᱟ, ᱛᱮᱦᱮᱧᱟᱜ ᱱᱚᱣᱟ ᱵᱟᱭᱵᱮᱞ ᱥᱴᱟᱰᱤ ᱨᱮ ᱟᱢ ᱫᱚ ᱟᱞᱮ ᱜᱚᱲᱚ ᱞᱮ ᱢᱮ, ᱟᱢ ᱨᱮᱱ ᱜᱩᱛᱤ ᱞᱟᱲᱪᱟᱲᱮ ᱢᱮ, ᱟᱸᱡᱚᱢ ᱡᱷᱚᱛᱚ ᱦᱚᱲ ᱜᱮ ᱵᱷᱳᱨ ᱠᱚᱢᱮ᱾ ᱯᱨᱚᱵᱷᱩ, ᱥᱟᱱᱟᱢ ᱞᱮᱠᱟᱱ ᱟᱸᱜ ᱠᱚᱴᱟᱜ ᱠᱷᱚᱱ ᱟᱢ ᱫᱚ ᱵᱟᱧᱪᱟᱣ ᱠᱟᱭ ᱫᱚᱦᱚ ᱞᱮᱢᱮ᱾ ᱯᱨᱚᱵᱷᱩ, ᱮᱛᱚᱦᱚᱵ ᱠᱷᱚᱱ ᱢᱩᱪᱟᱹᱫ ᱫᱷᱟᱹᱵᱤᱡ ᱟᱢ ᱜᱮ ᱟᱹᱭᱩᱨ ᱞᱮᱢ᱾ ᱱᱤᱭᱟᱹ ᱞᱮ ᱠᱚᱭ ᱠᱮᱫᱟ ᱟᱞᱮ ᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱸᱡᱚᱢ ᱛᱟᱞᱮ ᱢᱮ᱾ ᱟᱢᱮᱱ᱾ ᱛᱮᱦᱮᱧ ᱫᱚ ᱢᱚᱱ ᱨᱮ ᱨᱮᱸᱜᱮᱡᱚᱜ ᱨᱮᱭᱟᱜ ᱵᱷᱚᱨ, ᱱᱚᱣᱟ ᱵᱟᱵᱚᱛ ᱛᱮᱵᱚᱱ ᱜᱟᱞᱢᱟᱨᱟᱣᱟ᱾ ᱟᱫᱚ ᱱᱚᱣᱟ ᱞᱟᱹᱜᱤᱫ ᱛᱮ ᱟᱵᱚ ᱫᱚ ᱢᱟᱛᱷᱟᱭᱟᱜ ᱵᱷᱟᱜᱮ ᱥᱚᱢᱵᱟᱫ 5ᱭᱟᱜ ᱦᱟᱹᱴᱤᱧ ᱯᱟᱹᱦᱤᱞ ᱠᱟᱹᱞᱤ ᱠᱷᱚᱱ 3 ᱠᱟᱹᱞᱤ ᱦᱟᱹᱵᱤᱡ ᱵᱚᱱ ᱯᱟᱲᱦᱟᱣᱟ᱾ ᱟᱫᱚ ᱱᱚᱰᱮ ᱫᱚ ᱱᱚᱝᱠᱟ ᱚᱞ ᱠᱟᱱᱟ, ᱟᱫᱚ ᱩᱱᱠᱩ ᱜᱟᱫᱮᱞ ᱦᱚᱲ ᱠᱚ ᱧᱮᱞ ᱠᱟᱛᱮ ᱵᱩᱨᱩ ᱛᱮᱭᱮ ᱫᱮᱡ ᱮᱱᱟ᱾ ᱟᱨᱮ ᱫᱩᱲᱩᱵ ᱮᱱ ᱠᱷᱟᱱ ᱩᱱᱤ ᱨᱮᱱ ᱪᱮᱞᱟ ᱠᱚ ᱩᱱᱤ ᱴᱷᱮᱱ ᱠᱚ ᱦᱮᱡ ᱥᱩᱨ ᱮᱱᱟ᱾ ᱟᱫᱚ ᱜᱟᱞᱢᱟᱨᱟᱣᱟᱫ ᱠᱚᱛᱮᱭᱮ ᱪᱮᱫ ᱟᱫ ᱠᱚᱣᱟ ᱱᱚᱝᱠᱟ ᱢᱮᱱ ᱠᱟᱛᱮ, ᱢᱚᱱ ᱨᱮ ᱨᱮᱸᱜᱮᱡᱚᱜ ᱠᱟᱱ ᱠᱚᱜᱮ ᱠᱚ ᱵᱷᱟᱹᱜᱟᱱᱟ, ᱮᱱᱛᱮ ᱥᱮᱨᱢᱟ ᱨᱟᱡᱽ ᱫᱚ ᱩᱱᱠᱩᱣᱟᱜ ᱠᱟᱱ ᱜᱮᱭᱟ᱾ ᱢᱟᱛᱷᱟᱭᱟᱜ ᱵᱷᱟᱜᱮ ᱥᱚᱢᱵᱟᱫ 5ᱭᱟᱜ ᱦᱟᱹᱴᱤᱧ ᱠᱷᱚᱱ 7ᱭᱟᱜ ᱦᱟᱹᱴᱤᱧ ᱦᱟᱹᱵᱤᱡ ᱫᱚ ᱵᱩᱨᱩ ᱵᱤᱱᱛᱤ ᱠᱚ ᱢᱮᱛᱟᱣᱟᱜ ᱠᱟᱱᱟ, ᱥᱮ ᱦᱤᱱᱫᱤ ᱛᱮᱵᱚᱱ ᱢᱮᱱᱟ ᱯᱟᱦᱟᱲᱤ ᱩᱯᱫᱮᱥ ᱠᱚ ᱢᱮᱛᱟᱣᱟᱜ ᱠᱟᱱᱟ᱾ ᱱᱚᱣᱟ ᱫᱚ ᱱᱚᱣᱟ ᱤᱭᱟᱹᱛᱮ ᱵᱩᱨᱩ ᱵᱤᱱᱛᱤ ᱠᱚ ᱢᱮᱛᱟᱣᱟᱜᱼᱟ, ᱪᱮᱫᱟᱜ ᱡᱮ ᱱᱚᱣᱟ ᱠᱚ ᱠᱟᱛᱷᱟ ᱫᱚ ᱯᱨᱚᱵᱷᱩ ᱡᱤᱥᱩ ᱢᱟᱹᱥᱤ ᱵᱩᱨᱩ ᱪᱚᱴ ᱠᱷᱚᱱᱮ, ᱢᱮᱛᱟᱜ ᱢᱮ, ᱵᱩᱨᱩ ᱨᱮᱭᱮ ᱜᱟᱞᱢᱟᱨᱟᱣᱟᱫ ᱠᱚ ᱛᱟᱦᱮᱸᱜᱼᱟ᱾ ᱚᱱᱟ ᱯᱟᱹᱦᱤᱞ ᱠᱟᱹᱞᱤ ᱟᱨ ᱫᱚᱥᱟᱨ ᱠᱟᱹᱞᱤ ᱨᱮ ᱟᱵᱚ ᱫᱚᱵᱚᱱ ᱯᱟᱲᱦᱟᱣ ᱠᱮᱫᱟ ᱡᱮ ᱯᱨᱚᱵᱷᱩ ᱡᱤᱥᱩ ᱫᱚ ᱵᱩᱨᱩ ᱛᱮᱭᱮ ᱫᱮᱡ ᱮᱱᱟ ᱟᱨ ᱩᱱᱤ ᱨᱮᱱ ᱪᱮᱞᱟ ᱠᱚ ᱩᱱᱤ ᱴᱷᱮᱱ ᱠᱚ ᱦᱮᱡ ᱥᱩᱨ ᱮᱱᱟ ᱟᱨ ᱜᱟᱞᱢᱟᱨᱟᱣᱟᱫ ᱠᱚᱛᱮᱭᱮ ᱪᱮᱫ ᱟᱫ ᱠᱚᱣᱟ᱾ ᱤᱱᱟᱹ ᱠᱟᱛᱮ ᱟᱵᱚ ᱫᱚ ᱢᱟᱛᱷᱟᱭᱟᱜ ᱵᱷᱟᱹᱜᱤ ᱥᱚᱢᱵᱟᱫ 8 ᱦᱟᱹᱴᱤᱧ, ᱚᱱᱟ ᱨᱮᱭᱟᱜ ᱯᱟᱹᱦᱤᱞ ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱫᱚ ᱵᱚᱱ ᱧᱮᱞᱮᱫ ᱠᱟᱱᱟ, ᱟᱫᱚ ᱵᱩᱨᱩ ᱠᱷᱚᱱᱮ ᱟᱬᱜᱚᱭᱮᱱ ᱠᱷᱟᱱ ᱟᱹᱰᱤ ᱜᱟᱫᱮᱞ ᱦᱚᱲ ᱠᱚ ᱯᱟᱸᱡᱟ ᱠᱮᱫᱮᱭᱟ᱾ ᱛᱚᱵᱮ ᱢᱟᱛᱷᱟᱭᱟᱜ ᱵᱷᱟᱜᱮ ᱥᱚᱢᱵᱟᱫ 5ᱭᱟᱜ ᱦᱟᱹᱴᱤᱧ ᱨᱮᱫᱚ ᱵᱚᱱ ᱧᱮᱞᱮᱫ ᱠᱟᱱᱟ, ᱩᱱᱤ ᱫᱚ ᱵᱩᱨᱩ ᱨᱮᱭ ᱫᱮᱡ ᱮᱱᱟ᱾ ᱟᱨ ᱚᱱᱟ ᱨᱮᱭᱟᱜ ᱢᱟᱛᱷᱟᱭᱟᱜ ᱵᱷᱟᱜᱮ ᱥᱚᱢᱵᱟᱫ ᱜᱮ 8 ᱦᱟᱹᱴᱤᱧ ᱯᱟᱹᱦᱤᱞ ᱠᱟᱹᱞᱤ ᱫᱚᱵᱚᱱ ᱧᱮᱞᱮᱫ ᱠᱟᱱᱟ, ᱩᱱᱤ ᱫᱚ ᱵᱩᱨᱩ ᱠᱷᱚᱱᱮ ᱟᱬᱜᱚᱭᱮᱱᱟ᱾ ᱟᱫᱚ ᱱᱚᱣᱟ ᱤᱭᱟᱹ ᱛᱮᱜᱮ ᱱᱚᱣᱟ ᱫᱚ ᱵᱩᱨᱩ ᱵᱤᱱᱛᱤ ᱠᱚ ᱧᱩᱢ ᱟᱠᱟᱫᱟ᱾ ᱱᱚᱣᱟ ᱵᱩᱨᱩ ᱵᱤᱱᱛᱤ ᱫᱚ ᱯᱨᱚᱵᱷᱩ ᱡᱤᱥᱩ ᱢᱟᱹᱥᱤᱭᱟᱜ ᱠᱷᱟᱥ ᱪᱮᱪᱮᱫ ᱟᱜ ᱠᱚ ᱠᱟᱱᱟ᱾ ᱱᱚᱣᱟ ᱨᱮᱭᱟᱜ ᱵᱚᱦᱚᱜ ᱛᱮᱫ ᱥᱮᱵᱚᱱ ᱢᱮᱱ ᱠᱮᱭᱟ, ᱢᱮᱱ ᱛᱷᱤᱢ ᱚᱠᱟᱴᱟᱜ ᱠᱟᱱ, ᱚᱱᱟ ᱫᱚ ᱥᱟᱹᱨᱤ ᱫᱷᱚᱨᱚᱢ ᱠᱟᱱᱟ᱾ ᱩᱱ ᱚᱠᱛᱮ ᱨᱮ ᱚᱠᱚᱭ ᱫᱷᱚᱨᱚᱢ ᱟᱹᱭᱩᱨ ᱠᱚᱠᱚ ᱛᱟᱦᱮᱸ ᱠᱟᱱ, ᱩᱱᱠᱩ ᱨᱮᱫᱚ ᱵᱟᱱᱟᱣᱴᱤ ᱟᱨ ᱵᱟᱦᱨᱮ ᱫᱷᱚᱨᱚᱢ ᱛᱮᱫ ᱠᱚ ᱧᱮᱞᱚᱜ ᱠᱟᱱ ᱛᱟᱦᱮᱸᱜᱼᱟ, ᱚᱱᱮ ᱚᱠᱟᱴᱟᱜ ᱫᱚ ᱟᱹᱱ ᱞᱮᱠᱟᱛᱮ ᱛᱟᱦᱮᱸ ᱠᱟᱱ᱾ ᱢᱮᱱᱠᱷᱟᱱ ᱯᱨᱚᱵᱷᱩ ᱡᱤᱥᱩ ᱢᱟᱹᱥᱤ ᱚᱠᱟ ᱵᱩᱨᱩ ᱵᱤᱱᱛᱤ ᱨᱮ ᱟᱨ ᱤᱱᱟᱹ ᱛᱟᱭᱚᱢ ᱠᱟᱛᱮ ᱵᱚᱱ ᱧᱮᱞᱮᱫ ᱠᱟᱱ ᱮᱴᱟᱜ ᱠᱚᱨᱮ ᱦᱚᱸ ᱚᱠᱟ ᱫᱷᱚᱨᱚᱢ ᱛᱮᱫ ᱵᱟᱵᱚᱫ ᱛᱮ ᱜᱟᱞᱢᱟᱨᱟᱣ ᱞᱮᱫ ᱥᱮ ᱫᱷᱟᱨᱢᱤᱠᱛᱟ ᱚᱠᱟᱴᱟᱜ ᱨᱮᱭᱟᱜ ᱮ ᱵᱤᱵᱚᱨᱚᱱ ᱞᱮᱫ, ᱚᱱᱟ ᱫᱚ ᱥᱟᱹᱨᱤ ᱫᱷᱚᱨᱚᱢ ᱛᱟᱦᱮᱸ ᱠᱟᱱᱟ ᱥᱮ ᱥᱟᱹᱨᱤ ᱫᱷᱚᱨᱚᱢ ᱠᱟᱱᱟ᱾ ᱟᱨ ᱚᱱᱟ ᱨᱮᱭᱟᱜ ᱮᱦᱚᱵ ᱫᱚ ᱚᱱᱛᱚᱨ ᱠᱷᱚᱱ ᱦᱩᱭᱩᱜ ᱠᱟᱱᱟ᱾ ᱩᱱᱠᱩ ᱫᱷᱚᱨᱚᱢ ᱟᱹᱭᱩᱨ ᱠᱚ, ᱯᱷᱟᱹᱨᱤᱥᱤ ᱠᱚ, ᱩᱱᱠᱩ ᱫᱚ ᱵᱟᱦᱨᱮ ᱡᱤᱱᱤᱥ ᱠᱚᱨᱮ ᱟᱨ ᱵᱟᱦᱨᱮ ᱟᱪᱨᱚᱱ ᱠᱚᱨᱮ ᱵᱤᱥᱮᱥ ᱠᱚ ᱫᱷᱮᱭᱟᱱᱟᱜ ᱠᱟᱱ ᱛᱟᱦᱮᱸᱜᱼᱟ᱾ ᱢᱮᱱᱠᱷᱟᱱ ᱯᱨᱚᱵᱷᱩ ᱡᱤᱥᱩ ᱢᱟᱹᱥᱤ ᱫᱚ ᱚᱱᱛᱚᱨ ᱥᱮ ᱢᱟᱱᱣᱟ ᱡᱤᱭᱚᱱ ᱨᱮᱭᱟᱜ ᱪᱚᱨᱤᱛᱨᱚ ᱨᱮ ᱵᱤᱥᱮᱥ ᱮ ᱫᱷᱮᱭᱟᱱᱟᱜ ᱠᱟᱱ ᱛᱟᱦᱮᱸᱜᱼᱟ᱾ ᱯᱨᱚᱵᱷᱩ ᱡᱤᱥᱩ ᱢᱟᱹᱥᱤ ᱱᱚᱣᱟ ᱵᱩᱨᱩ ᱵᱤᱱᱛᱤ ᱠᱚᱫᱚ ᱟᱡ ᱨᱮᱱ ᱪᱮᱞᱟ ᱠᱚ ᱠᱷᱟᱥ ᱨᱩᱯ ᱛᱮ ᱱᱚᱣᱟ ᱫᱚᱭ ᱪᱮᱫ ᱟᱫ ᱠᱚ ᱛᱟᱦᱮᱸᱜᱼᱟ᱾ ᱢᱮᱱᱠᱷᱟᱱ ᱩᱱᱠᱩ ᱦᱚᱛᱮᱛᱮ ᱟᱵᱚ ᱡᱚᱛᱚ ᱠᱚ ᱴᱷᱮᱱ ᱱᱚᱣᱟ ᱫᱚ ᱥᱮᱴᱮᱨᱮᱱᱟ᱾ ᱟᱫᱚ ᱛᱮᱥᱟᱨᱟᱜ ᱠᱟᱹᱞᱤ ᱨᱮ ᱟᱵᱚ ᱫᱚᱵᱚᱱ ᱯᱟᱲᱦᱟᱣ ᱠᱮᱫᱟ, ᱚᱸᱰᱮ ᱫᱚ ᱵᱚᱱ ᱧᱮᱞ ᱠᱮᱫᱟ, ᱢᱚᱱ ᱨᱮ ᱨᱮᱸᱜᱮᱡᱚᱜ ᱠᱟᱱ ᱠᱚᱜᱮ ᱠᱚ ᱵᱷᱟᱹᱜᱟᱱᱟ, ᱮᱱᱛᱮ ᱥᱮᱨᱢᱟ ᱨᱟᱡᱽ ᱫᱚ ᱩᱱᱠᱩᱣᱟᱜ ᱠᱟᱱ ᱜᱮᱭᱟ᱾ ᱱᱚᱰᱮ ᱵᱷᱟᱹᱜᱟᱱ ᱚᱠᱟᱴᱟᱜ ᱥᱚᱵᱫᱚ ᱠᱟᱱ, ᱱᱚᱣᱟ ᱫᱚ ᱡᱩᱫᱤ ᱞᱮᱴᱤᱱ ᱯᱟᱹᱨᱥᱤ ᱛᱮ ᱵᱚᱱ ᱧᱮᱞ ᱞᱮᱠᱷᱟᱱ, ᱱᱚᱣᱟ ᱞᱟᱹᱜᱤᱫ ᱫᱚ, ᱵᱷᱟᱹᱜᱟᱱ ᱞᱟᱹᱜᱤᱫ ᱫᱚ ᱵᱤᱴᱟᱥ ᱥᱚᱵᱫᱚ ᱠᱚ ᱞᱟᱲᱪᱟᱲ ᱠᱟᱫᱟ᱾ ᱟᱨ ᱚᱱᱟ ᱥᱚᱵᱫᱚ ᱠᱷᱚᱱ ᱜᱮ ᱟᱵᱚ ᱫᱚ ᱵᱤᱭᱩᱴᱤᱪᱩᱰ, ᱚᱠᱟᱴᱟᱜ ᱤᱝᱨᱮᱡᱤ ᱥᱚᱵᱫᱚ ᱠᱟᱱ, ᱚᱱᱟ ᱵᱚᱱ ᱧᱟᱢ ᱠᱮᱫᱟ᱾ ᱱᱚᱣᱟ ᱨᱮᱭᱟᱜ ᱢᱟᱱᱮ ᱫᱚ ᱠᱟᱱᱟ ᱯᱚᱨᱢᱟᱱᱚᱱᱫ, ᱦᱤᱱᱫᱤ ᱛᱮᱫᱚ ᱠᱚ ᱢᱮᱛᱟᱜᱼᱟ ᱯᱚᱨᱢᱟᱱᱚᱱᱫ ᱭᱟ ᱯᱚᱨᱚᱢ ᱥᱩᱠᱷ᱾ ᱥᱟᱱᱛᱟᱲᱤ ᱛᱮᱵᱚᱱ ᱢᱮᱱ ᱫᱟᱲᱮᱭᱟᱜᱼᱟ ᱥᱟᱹᱨᱤ ᱥᱩᱠ ᱥᱮ ᱥᱟᱹᱨᱤ ᱨᱟᱹᱥᱠᱟᱹ ᱵᱚᱱ ᱢᱮᱱ ᱫᱟᱲᱮᱭᱟᱜᱼᱟ᱾ ᱱᱚᱣᱟ ᱵᱷᱟᱹᱜᱟᱱ ᱚᱠᱟᱴᱟᱜ ᱠᱟᱱ, ᱱᱚᱣᱟ ᱫᱚ, ᱱᱚᱣᱟ ᱦᱚᱸᱭ ᱥᱚᱫᱚᱨᱮᱫ ᱠᱟᱱᱟ᱾ ᱪᱮᱫ ᱮ ᱥᱚᱫᱚᱨᱮᱫ ᱠᱟᱱᱟ? ᱵᱷᱤᱛᱨᱤ ᱚᱱᱛᱚᱨ ᱨᱮᱭᱟᱜ ᱢᱤᱫᱴᱮᱱ ᱛᱤᱨᱯᱤᱛ ᱛᱮᱫ᱾ ᱢᱮᱛᱟᱜ ᱢᱮ, ᱡᱟᱦᱟᱸᱭᱮ ᱵᱷᱟᱹᱜᱟᱱ ᱜᱮ ᱠᱷᱟᱱ, ᱩᱱᱤ ᱫᱚ ᱵᱷᱤᱛᱨᱤ ᱚᱱᱛᱚᱨ ᱨᱮ ᱢᱤᱫᱴᱮᱱ ᱛᱤᱨᱯᱤᱛ ᱢᱮᱱᱟᱜ ᱛᱟᱭᱟ᱾ ᱟᱫᱚ ᱢᱤᱫᱴᱮᱱ ᱢᱟᱱᱣᱟ ᱥᱮ ᱢᱤᱫᱴᱮᱱ ᱦᱚᱲ ᱫᱚ ᱱᱚᱣᱟ ᱵᱷᱟᱹᱜᱟᱱ ᱪᱤᱠᱟᱛᱮ ᱦᱩᱭ ᱫᱟᱲᱮ ᱠᱚᱜᱼᱟ? ᱥᱮ ᱵᱚᱱ ᱢᱮᱱ ᱞᱮᱠᱷᱟᱱ, ᱢᱚᱱ ᱨᱮ ᱩᱱᱤ ᱫᱚ ᱥᱟᱹᱨᱤ ᱨᱟᱹᱥᱠᱟᱹ ᱟᱨ ᱥᱮ ᱢᱚᱱ ᱨᱮ ᱵᱷᱤᱛᱨᱤ ᱚᱱᱛᱚᱨ ᱨᱮ ᱥᱟᱹᱨᱤ ᱛᱤᱨᱯᱤᱛ ᱛᱮᱫ ᱫᱚ ᱪᱤᱠᱟᱛᱮᱭ ᱧᱟᱢ ᱫᱟᱲᱮ ᱠᱮᱭᱟ? ᱟᱫᱚ ᱵᱚᱱ ᱧᱮᱞᱮᱫ ᱠᱟᱱᱟ, ᱩᱱᱤ ᱫᱚ ᱢᱚᱱ ᱨᱮ ᱨᱮᱸᱜᱮᱡ ᱞᱮᱱ ᱠᱷᱟᱱ ᱩᱱᱤ ᱫᱚ ᱱᱚᱣᱟ ᱵᱷᱟᱹᱜᱟᱱᱮ ᱦᱩᱭ ᱫᱟᱲᱮᱭᱟᱜᱼᱟ ᱥᱮ ᱥᱟᱹᱨᱤ ᱨᱟᱹᱥᱠᱟᱹᱭ ᱧᱟᱢ ᱫᱟᱲᱮᱭᱟᱜᱼᱟ᱾ ᱟᱫᱚ ᱫᱮᱞᱟ ᱵᱚᱱ ᱧᱮᱞᱟ, ᱮᱸᱰᱮᱠᱷᱟᱱ ᱢᱚᱱ ᱨᱮ ᱨᱮᱸᱜᱮᱡᱚᱜ ᱨᱮᱭᱟᱜ ᱢᱟᱱᱮ ᱫᱚ ᱪᱮᱫ ᱠᱟᱱᱟ? ᱯᱟᱹᱦᱤᱞ ᱠᱟᱛᱷᱟ, ᱢᱚᱱ ᱨᱮ ᱨᱮᱸᱜᱮᱡᱚᱜ ᱨᱮᱭᱟᱜ ᱢᱟᱱᱮ ᱫᱚ ᱠᱟᱱᱟ ᱵᱷᱤᱛᱨᱤ ᱚᱱᱛᱚᱨ ᱠᱷᱚᱱ ᱱᱤᱸᱫᱷᱟᱹᱱᱚᱜ᱾ ᱟᱭᱢᱟ ᱦᱚᱲ ᱟᱵᱚ ᱫᱚᱵᱚᱱ ᱧᱮᱞ ᱠᱚᱣᱟ, ᱵᱟᱦᱨᱮ ᱥᱮᱫ ᱞᱮᱠᱟᱛᱮ ᱟᱹᱰᱤ ᱱᱤᱸᱫᱷᱟᱹᱱ ᱠᱚ ᱧᱮᱞᱚᱜᱼᱟ, ᱛᱟᱠ ᱨᱮ ᱜᱟᱞᱢᱟᱨᱟᱣ ᱚᱠᱛᱮ ᱨᱮ ᱱᱤᱸᱫᱷᱟᱹᱱ ᱠᱚ ᱵᱩᱡᱷᱟᱹᱜᱼᱟ, ᱢᱮᱱᱠᱷᱟᱱ ᱵᱷᱤᱛᱨᱤ ᱚᱱᱛᱚᱨ ᱥᱮᱫ ᱠᱷᱚᱱ ᱫᱚ ᱟᱹᱰᱤ ᱠᱮᱴᱮᱡ ᱟᱱ ᱢᱚᱱᱟᱱ ᱦᱚᱲ ᱠᱚ ᱛᱟᱦᱮᱱᱟ᱾ ᱱᱤᱸᱫᱷᱟᱹᱱ ᱫᱚ ᱩᱱᱠᱩ ᱨᱮ ᱵᱟᱝ ᱛᱟᱦᱮᱱᱟ᱾ ᱡᱩᱫᱤ ᱯᱨᱚᱵᱷᱩ ᱡᱤᱥᱩ ᱢᱟᱹᱥᱤ ᱛᱤᱱᱨᱮ ᱱᱚᱣᱟᱭ ᱜᱟᱞᱢᱟᱨᱟᱜ ᱠᱟᱱ ᱛᱟᱦᱮᱸᱜᱼᱟ, ᱩᱱᱨᱮ ᱚᱱᱟ ᱢᱚᱱ ᱨᱮ ᱚᱱᱟᱴᱟᱜ ᱥᱚᱵᱫᱚᱭ ᱤᱠᱟᱹ ᱞᱮᱠᱷᱟᱱ ᱟᱨ ᱮᱠᱮᱱᱮ ᱢᱮᱱ ᱞᱮᱠᱷᱟᱱ, ᱨᱮᱸᱜᱮᱡᱚᱜ ᱠᱟᱱ ᱠᱚᱜᱮ ᱠᱚ ᱵᱷᱟᱹᱜᱟᱱᱟ, ᱮᱸᱰᱮᱠᱷᱟᱱ ᱡᱚᱛᱚ ᱦᱚᱲ ᱚᱠᱚᱭ ᱫᱚᱠᱚ ᱟᱸᱡᱚᱢ ᱤᱫᱤ ᱠᱟᱱ ᱛᱟᱦᱮᱸᱱ, ᱩᱱᱠᱩ ᱡᱚᱛᱚ ᱫᱚ ᱟᱹᱰᱤ ᱠᱚ ᱨᱟᱹᱥᱠᱟᱹ ᱠᱚᱜᱼᱟ᱾ ᱪᱮᱫᱟᱜ ᱡᱮ ᱩᱱ ᱚᱠᱛᱮ ᱨᱮᱱ ᱰᱷᱮᱨ ᱦᱚᱲ ᱠᱚᱫᱚ ᱫᱷᱟᱹᱨᱛᱤ ᱥᱮᱫ ᱞᱮᱠᱟᱛᱮ ᱟᱹᱰᱤ ᱨᱮᱸᱜᱮᱡ ᱟᱨ ᱱᱟᱪᱟᱨ ᱠᱚ ᱛᱟᱦᱮᱸ ᱠᱟᱱᱟ᱾ ᱢᱮᱱᱠᱷᱟᱱ ᱯᱨᱚᱵᱷᱩ ᱡᱤᱥᱩ ᱫᱚᱭ ᱢᱮᱱ ᱠᱮᱫᱟ, ᱢᱚᱱ ᱨᱮ ᱨᱮᱸᱜᱮᱡᱚᱜ ᱠᱟᱱ ᱠᱚᱜᱮ ᱠᱚ ᱵᱷᱟᱹᱜᱟᱱᱟ᱾ ᱪᱮᱫᱟᱜ ᱡᱮ ᱯᱨᱚᱵᱷᱩ ᱡᱤᱥᱩ ᱢᱟᱹᱥᱤ ᱫᱚ ᱱᱚᱣᱟ ᱫᱷᱟᱹᱨᱛᱤ ᱛᱮ ᱮᱠᱮᱱ ᱫᱷᱟᱹᱨᱛᱤ ᱨᱮᱭᱟᱜ ᱡᱟᱹᱨᱩᱲᱟᱜ ᱯᱩᱨᱟᱹᱣ ᱞᱟᱹᱜᱤᱫ ᱫᱚ ᱵᱟᱭ ᱦᱮᱡ ᱞᱮᱱᱟ᱾ ᱢᱟᱱᱣᱟ ᱠᱚᱣᱟᱜ ᱮᱠᱮᱱ ᱫᱷᱟᱹᱨᱛᱤ ᱨᱮᱭᱟᱜ ᱨᱮᱸᱜᱮᱡ ᱪᱟᱵᱟᱭ ᱞᱟᱹᱜᱤᱫ ᱫᱚ ᱵᱟᱭ ᱦᱮᱡ ᱞᱮᱱᱟ᱾ ᱵᱤᱪᱠᱚᱢ ᱢᱚᱱ ᱨᱮᱭᱟᱜ ᱨᱮᱸᱜᱮᱡᱚᱜ ᱪᱟᱵᱟᱭ ᱞᱟᱹᱜᱤᱫ ᱱᱚᱣᱟ ᱫᱷᱟᱹᱨᱛᱤ ᱛᱮᱭ ᱦᱮᱡ ᱞᱮᱱᱟ᱾ ᱟᱫᱚ ᱢᱚᱱ ᱨᱮ ᱚᱠᱟᱴᱟᱜ ᱱᱤᱫᱷᱟᱹᱱ ᱛᱮᱫ ᱠᱟᱱ ᱥᱮ ᱢᱚᱱ ᱨᱮᱭᱟᱜ ᱚᱠᱟᱴᱟᱜ ᱨᱮᱸᱜᱮᱡᱚᱜ ᱠᱟᱱ, ᱱᱚᱣᱟ ᱫᱚ ᱚᱱᱟ ᱜᱩᱱ ᱠᱟᱱᱟ, ᱚᱱᱮ ᱚᱠᱟᱴᱟᱜ ᱜᱩᱱ ᱧᱮᱞᱛᱮ ᱯᱨᱚᱵᱷᱩ ᱤᱥᱥᱚᱨ ᱫᱚᱭ ᱠᱩᱥᱤᱜᱼᱟ᱾ ᱡᱩᱫᱤ ᱟᱵᱚ ᱫᱚ ᱢᱚᱱ ᱨᱮ ᱱᱤᱫᱷᱟᱹᱱᱚᱜ ᱢᱮᱱᱟᱜ ᱛᱟᱵᱚᱱ ᱠᱷᱟᱱ, ᱢᱚᱱ ᱨᱮ ᱨᱮᱸᱜᱮᱡᱚᱜ ᱢᱮᱱᱟᱜ ᱛᱟᱵᱚᱱ ᱠᱷᱟᱱ, ᱟᱵᱚᱣᱟᱜ ᱚᱱᱛᱚᱨ ᱧᱮᱞᱛᱮ, ᱟᱵᱚᱣᱟᱜ ᱡᱤᱭᱚᱱ ᱧᱮᱞᱛᱮ ᱯᱨᱚᱵᱷᱩ ᱫᱚ ᱟᱹᱰᱤ ᱨᱟᱹᱥᱠᱟᱹᱜᱼᱟ᱾ ᱟᱵᱚ ᱫᱚ ᱫᱟᱣᱩᱫᱟᱜ ᱡᱤᱭᱚᱱ ᱨᱮ ᱱᱚᱣᱟ ᱫᱚᱵᱚᱱ ᱧᱮᱞᱮᱫ ᱠᱟᱱᱟ᱾ ᱡᱩᱫᱤ ᱟᱵᱚ ᱫᱚ ᱯᱟᱹᱦᱤᱞ ᱥᱟᱢᱩᱭᱮᱞᱟᱜ ᱯᱩᱛᱷᱤ ᱟᱨ 16ᱟᱜ ᱦᱟᱹᱴᱤᱧ ᱟᱵᱚ ᱫᱚᱵᱚᱱ ᱯᱟᱲᱦᱟᱣ ᱞᱮᱠᱷᱟᱱ, ᱚᱸᱰᱮ ᱫᱚ ᱫᱟᱣᱩᱫ ᱚᱡᱚᱜ ᱚᱪᱚᱜ ᱠᱟᱱᱟ, ᱚᱱᱟ ᱜᱷᱚᱴᱚᱱᱟ ᱵᱚᱱ ᱧᱮᱞᱮᱫ ᱠᱟᱱᱟ᱾ ᱟᱨ ᱟᱵᱚ ᱫᱚᱵᱚᱱ ᱯᱟᱲᱦᱟᱣᱮᱫ ᱠᱟᱱᱟ, ᱛᱤᱱᱨᱮ ᱥᱟᱢᱩᱭᱮᱞ ᱫᱚ ᱵᱮᱛᱞᱮᱦᱮᱢ ᱛᱮ ᱡᱤᱥᱮᱭᱟᱜ ᱚᱲᱟᱜ ᱛᱮᱭ ᱠᱩᱞ ᱚᱪᱚᱭᱮᱱᱟ, ᱮᱸᱰᱮᱠᱷᱟᱱ ᱯᱨᱚᱵᱷᱩ ᱫᱚ ᱱᱚᱣᱟᱭ ᱢᱮᱛᱟᱣᱫᱮ ᱛᱟᱦᱮᱸᱜᱼᱟ, ᱤᱧ ᱚᱠᱟᱴᱟᱜ ᱤᱧ ᱢᱮᱛᱟᱢ, ᱩᱱᱤ ᱨᱮᱱ ᱦᱚᱯᱚᱱ ᱠᱚ ᱢᱩᱫᱽᱨᱮ, ᱢᱮᱛᱟᱜ ᱢᱮ ᱡᱤᱥᱮ ᱨᱮᱱ ᱦᱚᱯᱚᱱ ᱠᱚ ᱢᱩᱫᱽᱨᱮ ᱚᱠᱚᱭᱴᱟᱜ ᱤᱧ ᱢᱮᱛᱟᱢ, ᱩᱱᱤᱜᱮ ᱤᱧ ᱨᱮᱱ ᱯᱨᱚᱡᱟ ᱤᱥᱨᱟᱭᱮᱞ ᱠᱚ ᱪᱮᱛᱟᱱ ᱨᱮ ᱨᱟᱡᱟ ᱦᱩᱭᱩᱜ ᱞᱟᱹᱜᱤᱫ ᱚᱡᱚᱜᱮᱢ᱾ ᱠᱷᱟᱱ ᱛᱤᱨᱮ ᱡᱤᱥᱮᱭᱟᱜ ᱚᱲᱟᱜ ᱛᱮ ᱥᱟᱢᱩᱭᱮᱞ ᱫᱚᱭ ᱪᱟᱞᱟᱣᱱᱟ, ᱟᱫᱚ ᱡᱤᱥᱮ ᱫᱚ ᱟᱡ ᱨᱮᱱ ᱢᱟᱨᱟᱝᱤᱡ ᱠᱚᱲᱟ ᱮᱞᱤᱭᱟᱵ ᱩᱱᱤ ᱴᱷᱮᱱᱮ ᱥᱚᱫᱚᱨ ᱠᱮᱫᱮᱭᱟ᱾ ᱟᱫᱚ ᱥᱟᱢᱩᱭᱮᱞ ᱫᱚ ᱩᱱᱤ ᱧᱮᱞ ᱠᱮᱫᱮ ᱠᱷᱟᱱ ᱟᱹᱰᱤ ᱩᱥᱩᱞ ᱟᱨ ᱟᱹᱰᱤ ᱢᱚᱡᱽ ᱮ ᱧᱮᱞᱚᱜ ᱠᱟᱱ, ᱦᱩᱫᱤᱥ ᱠᱮᱫᱟᱭ, ᱯᱟᱥᱮᱡ ᱱᱩᱭ ᱜᱮ ᱤᱥᱥᱚᱨ ᱫᱚ ᱤᱥᱨᱟᱭᱮᱞ ᱠᱚᱨᱮᱱ ᱨᱟᱡᱟ ᱦᱩᱭᱩᱜ ᱞᱟᱹᱜᱤᱫ ᱮ ᱵᱟᱪᱷᱟᱣ ᱟᱠᱟᱫᱮᱭᱟ᱾ ᱢᱮᱱᱠᱷᱟᱱ ᱟᱵᱚ ᱫᱚ ᱥᱚᱥᱛᱚᱨ ᱵᱚᱱ ᱯᱟᱲᱦᱟᱣ ᱞᱮᱠᱷᱟᱱ, ᱚᱱᱟ 16ᱟᱜ ᱦᱟᱹᱴᱤᱧ ᱯᱟᱹᱦᱤᱞ ᱥᱟᱢᱩᱭᱮᱞ ᱨᱮᱭᱟᱜ 7 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱫᱚᱭ ᱢᱮᱱᱮᱫ ᱠᱟᱱᱟ, ᱢᱮᱱᱠᱷᱟᱱ ᱯᱨᱚᱵᱷᱩ ᱫᱚ ᱥᱟᱢᱩᱭᱮᱞᱮ ᱢᱮᱛᱟᱫᱮᱭᱟ, ᱩᱱᱤᱭᱟᱜ ᱨᱩᱯ ᱟᱨ ᱩᱱᱤᱭᱟᱜ ᱦᱚᱲᱢᱚ ᱨᱮᱭᱟᱜ ᱩᱥᱩᱞ ᱛᱮᱫ ᱫᱚ ᱟᱞᱚᱢ ᱵᱮᱸᱜᱮᱫ ᱟᱛᱟᱭᱟ, ᱮᱱᱛᱮᱫ ᱩᱱᱤ ᱫᱚᱧ ᱱᱤᱦᱟᱹᱛ ᱜᱤᱰᱤ ᱟᱠᱟᱫᱮᱭᱟ᱾ ᱮᱱᱛᱮᱫ ᱯᱨᱚᱵᱷᱩ ᱫᱚ ᱢᱟᱱᱣᱟ ᱠᱚ ᱵᱮᱸᱜᱮᱫ ᱟᱜ ᱠᱟᱱᱟᱜ ᱫᱚ ᱵᱟᱭ ᱵᱮᱸᱜᱮᱫ ᱟᱜ ᱠᱟᱱᱟ᱾ ᱯᱨᱚᱵᱷᱩ ᱫᱚ ᱩᱱᱤ ᱢᱮᱛᱟᱣ ᱫᱮᱭᱟ ᱡᱮ ᱩᱱᱤ ᱫᱚ ᱟᱞᱚᱢ ᱵᱟᱪᱷᱟᱣᱮᱭᱟ ᱢᱮᱱᱛᱮ᱾ ᱦᱤᱱᱫᱤ ᱛᱮ ᱟᱹᱰᱤ ᱯᱩᱥᱴᱟᱹᱣ ᱵᱚᱱ ᱯᱟᱲᱦᱟᱣ ᱧᱟᱢ ᱠᱮᱭᱟ ᱱᱚᱣᱟ ᱞᱟᱛᱟᱨ ᱱᱟᱠᱷᱟ ᱨᱮᱭᱟᱜ ᱞᱟᱭᱤᱱ ᱠᱚᱫᱚ᱾ ᱚᱱᱟ ᱫᱚ ᱦᱤᱱᱫᱤ ᱫᱚ ᱱᱚᱝᱠᱟ ᱚᱞ ᱠᱟᱱᱟ, "क्योंकि यहोवा का देखना मनुष्य का सा नहीं, मनुष्य तो बाहर का रूप देखता है, परंतु यहोवा की दृष्टि मन पर रहती है।" ᱯᱨᱚᱵᱷᱩ ᱫᱚ ᱡᱟᱣᱜᱮ ᱟᱵᱚᱣᱟᱜ ᱢᱚᱱ ᱠᱚᱭ ᱧᱮᱞᱟ᱾ ᱛᱤᱱᱨᱮ ᱮᱞᱤᱭᱟᱵᱟᱜ ᱢᱚᱱᱮ ᱧᱮᱞ ᱠᱮᱫᱟ, ᱩᱱᱤᱨᱮ ᱚᱱᱟ ᱱᱤᱫᱷᱟᱹᱱ ᱛᱮᱫ ᱫᱚ ᱵᱟᱭ ᱧᱮᱞ ᱧᱟᱢ ᱞᱮᱫᱟ᱾ ᱢᱮᱱᱠᱷᱟᱱ ᱩᱱᱤ ᱡᱤᱥᱮ ᱨᱮᱱ ᱮᱭᱟᱭ ᱜᱚᱴᱮᱱ ᱠᱚᱲᱟ ᱢᱤᱫ ᱯᱟᱹᱨᱤ ᱯᱟᱹᱨᱤ ᱛᱮ ᱥᱟᱢᱩଏᱞ ᱴᱷᱮᱱ ᱠᱚ ᱦᱮᱡ ᱮᱱᱟ ᱟᱨ ᱡᱚᱛᱚ ᱜᱮ ᱯᱨᱚᱵᱷᱩ ᱫᱚᱭ ᱱᱤᱦᱟᱹᱛ ᱠᱮᱫ ᱠᱚᱣᱟ, ᱢᱮᱛᱟᱜ ᱢᱮ ᱵᱟᱭ ᱵᱟᱪᱷᱟᱣ ᱞᱮᱫ ᱠᱚᱣᱟ᱾ ᱢᱩᱪᱟᱹᱫ ᱨᱮ ᱫᱟᱣᱩᱫᱮ ᱦᱮᱡ ᱮᱱᱟ᱾ ᱟᱨ ᱛᱤᱱᱨᱮ ᱫᱟᱣᱩᱫᱮ ᱦᱮᱡ ᱮᱱ ᱠᱷᱟᱱ ᱯᱨᱚᱵᱷᱩ ᱤᱥᱥᱚᱨ ᱫᱚ ᱥᱟᱢᱩଏᱞᱮ ᱢᱮᱛᱟᱣ ᱫᱮᱭᱟ, "ᱱᱩᱭ ᱜᱮ ᱟᱢ ᱫᱚ ᱚᱡᱚᱜᱮᱢ, ᱪᱮᱫᱟᱜ ᱡᱮ ᱱᱩᱭ ᱜᱮ ᱤᱧ ᱨᱮᱱ ᱯᱚᱨᱡᱟ ᱤᱥᱨᱟᱭᱮᱞ ᱠᱚ ᱪᱮᱛᱟᱱ ᱨᱮᱫᱚ ᱨᱟᱡᱟᱭ ᱦᱩᱭᱩᱜᱼᱟ᱾" ᱮᱱᱛᱮᱫ ᱫᱟᱣᱩᱫᱟᱜ ᱢᱚᱱ ᱫᱚ ᱱᱤᱫᱷᱟᱹᱱ ᱢᱚᱱ ᱛᱟᱦᱮᱸ ᱠᱟᱱ ᱛᱟᱭᱟ, ᱟᱨ ᱚᱱᱟ ᱛᱮᱜᱮ ᱩᱱᱤ ᱫᱚᱭ ᱵᱟᱪᱷᱟᱣ ᱚᱪᱚᱭᱮᱱᱟ᱾ ᱟᱯᱚᱥᱛᱚᱞ ᱠᱟᱹᱢᱤ ᱯᱩᱛᱷᱤ 13 ᱦᱟᱹᱴᱤᱧ 22 ᱠᱟᱹᱞᱤ, ᱟᱨ ᱯᱟᱹᱦᱤᱞ ᱥᱟᱢᱩଏᱞ ᱟᱨ ᱚᱱᱟ ᱨᱮᱭᱟᱜ 13 ᱦᱟᱹᱴᱤᱧ ᱟᱨ 14 ᱠᱟᱹᱞᱤ ᱨᱮ ᱫᱟᱣᱩᱫᱟᱜ ᱢᱚᱱ ᱵᱟᱵᱚᱫ ᱛᱮ ᱟᱵᱚ ᱫᱚᱵᱚᱱ ᱯᱟᱲᱦᱟᱣ ᱧᱟᱢᱮᱫ ᱠᱟᱱᱟ᱾ ᱡᱩᱫᱤ ᱟᱯᱚᱥᱛᱚᱞ ᱠᱟᱹᱢᱤ ᱯᱩᱛᱷᱤ 13 ᱦᱟᱹᱴᱤᱧ 22 ᱠᱟᱹᱞᱤ ᱵᱚᱱ ᱯᱟᱲᱦᱟᱣ ᱞᱮᱠᱷᱟᱱ, ᱚᱸᱰᱮ ᱫᱚ ᱱᱚᱝᱠᱟᱭ ᱢᱮᱱᱮᱫ ᱠᱟᱱᱟ, "ᱡᱤᱥᱮᱭ ᱦᱚᱯᱚᱱ ᱫᱟᱣᱩᱫ ᱤᱧ ᱧᱟᱢ ᱟᱠᱟᱫᱮᱭᱟ, ᱤᱧᱟᱹᱜ ᱢᱚᱱᱮ ᱞᱮᱠᱟᱱ ᱢᱤᱫᱴᱮᱱ ᱦᱚᱲ, ᱚᱱᱮ ᱩᱱᱤ ᱫᱚ ᱤᱧᱟᱹᱜ ᱥᱟᱱᱟᱢ ᱢᱚᱱᱮ ᱡᱚᱝᱟᱜ ᱮ ᱯᱩᱨᱟᱹᱣ᱾" ᱟᱹᱰᱤ ᱯᱩᱥᱴᱟᱹᱣ ᱛᱮ ᱱᱚᱰᱮ ᱵᱚᱱ ᱧᱮᱞᱮᱫ ᱠᱟᱱᱟ, ᱫᱟᱣᱩᱫᱟᱜ ᱢᱚᱱ ᱧᱮᱞᱛᱮ ᱯᱨᱚᱵᱷᱩ ᱤᱥᱥᱚᱨ ᱫᱚᱭ ᱠᱩᱥᱤᱭᱮᱱᱟ᱾ ᱟᱵᱚ ᱛᱮᱦᱮᱧ ᱱᱚᱣᱟ ᱥᱟᱣᱟᱞ ᱠᱟᱱᱟ ᱟᱵᱚ ᱡᱚᱛᱚ ᱠᱚ ᱞᱟᱹᱜᱤᱫ, ᱪᱮᱫ ᱟᱵᱚᱣᱟᱜ ᱢᱚᱱᱮ ᱠᱚ ᱧᱮᱞᱛᱮ, ᱟᱵᱚᱣᱟᱜ ᱱᱤᱫᱷᱟᱹᱱ ᱛᱮᱫ ᱧᱮᱞᱛᱮ ᱯᱨᱚᱵᱷᱩᱭ ᱠᱩᱥᱤᱜ ᱜᱮᱭᱟ ᱥᱮ ᱵᱟᱝ? ᱟᱨ ᱯᱨᱚᱵᱷᱩ ᱫᱚ ᱫᱟᱣᱩᱫᱮ ᱵᱟᱪᱷᱟᱣ ᱠᱮᱫᱮᱭᱟ᱾ ᱫᱚᱥᱟᱨᱟᱜ ᱫᱚ ᱢᱤᱫᱴᱮᱱ ᱩᱫᱟᱦᱚᱨᱚᱱ ᱵᱚᱱ ᱦᱟᱛᱟᱣ ᱫᱟᱲᱮᱭᱟᱜᱼᱟ, ᱟᱨ ᱚᱱᱟ ᱫᱚ ᱟᱫ ᱦᱚᱯᱚᱱᱟᱜ ᱩᱫᱟᱦᱚᱨᱚᱱ ᱵᱚᱱ ᱧᱮᱞ ᱞᱮᱫ ᱠᱟᱱᱟ᱾ ᱟᱨ ᱚᱱᱟ ᱫᱚ ᱞᱩᱠ ᱮ ᱚᱞ ᱟᱠᱟᱫ ᱵᱷᱟᱜᱮ ᱥᱚᱢᱵᱟᱫ, ᱚᱱᱟ ᱨᱮᱭᱟᱜ 15ᱭᱟᱜ ᱦᱟᱹᱴᱤᱧ ᱟᱨ ᱵᱚᱱ ᱯᱟᱲᱦᱟᱣ ᱧᱟᱢᱮᱫ ᱠᱟᱱᱟ᱾ ᱟᱨ ᱡᱩᱫᱤ 17ᱭᱟᱜ ᱠᱟᱹᱞᱤ ᱟᱵᱚ ᱫᱚᱵᱚᱱ ᱯᱟᱲᱦᱟᱣ ᱞᱮᱠᱷᱟᱱ, ᱟᱵᱚ ᱫᱚ ᱚᱱᱟ ᱠᱟᱹᱦᱱᱤ ᱵᱚᱱ ᱵᱟᱰᱟᱭ ᱜᱮᱭᱟ ᱡᱮ ᱩᱱᱤ ᱢᱤᱫᱴᱮᱱ ᱦᱚᱲ ᱨᱮᱱ ᱵᱟᱨᱭᱟ ᱦᱚᱯᱚᱱ ᱠᱤᱱ ᱛᱟᱦᱮᱸ ᱠᱟᱱᱟ᱾ ᱟᱨ ᱩᱱᱤ ᱢᱤᱫᱴᱮᱱ ᱦᱚᱯᱚᱱ ᱫᱚᱭ ᱢᱮᱱ ᱠᱮᱫᱟ, "ᱮ ᱵᱟᱵᱟ, ᱤᱧᱟᱹᱜ ᱦᱤᱸᱥᱟᱹ ᱮᱢ ᱠᱟᱹᱛᱤᱧ ᱢᱮ᱾" ᱟᱫᱚᱭ ᱮᱢ ᱠᱟᱫ ᱛᱟᱭᱟ᱾ ᱟᱨ ᱩᱱᱤ ᱫᱚ ᱟᱭᱟᱜ ᱡᱚᱛᱚ ᱫᱷᱚᱱ ᱥᱚᱢᱯᱚᱛᱤ ᱞᱟᱹᱭ ᱠᱟᱛᱮ ᱥᱟᱺᱜᱤᱧ ᱫᱤᱥᱚᱢ ᱛᱮ ᱪᱟᱞᱟᱣᱱᱟ ᱟᱨ ᱚᱸᱰᱮ ᱞᱩᱪᱟᱹ ᱞᱟᱢᱚᱴ ᱨᱮ ᱟᱭᱟᱜ ᱡᱚᱛᱚ ᱴᱟᱠᱟ ᱯᱚᱭᱥᱟ ᱠᱚ, ᱫᱷᱚᱱ ᱥᱚᱢᱯᱚᱛᱤ ᱠᱚᱭ ᱠᱷᱚᱨᱚᱪ ᱪᱟᱵᱟ ᱠᱮᱫᱟ᱾ ᱠᱷᱟᱱ ᱚᱱᱟ ᱫᱤᱥᱚᱢ ᱨᱮ ᱟᱠᱟᱞ ᱦᱮᱡ ᱮᱱᱟ ᱟᱨ ᱩᱱᱤ ᱫᱚᱭ ᱨᱮᱸᱜᱮᱡ ᱮᱱᱟ᱾ ᱟᱨ ᱩᱱᱤ ᱫᱚ ᱠᱟᱹᱢᱤ ᱥᱮᱸᱫᱽᱨᱟᱭ ᱫᱷᱩᱨᱟᱹᱣ ᱮᱱᱟ, ᱢᱮᱱᱠᱷᱟᱱ ᱚᱠᱚᱭ ᱦᱚᱸ ᱠᱟᱹᱢᱤ ᱵᱟᱠᱚ ᱮᱢᱟᱣᱟᱭ ᱠᱟᱱ ᱛᱟᱦᱮᱸᱜᱼᱟ᱾ ᱠᱷᱟᱱ ᱢᱤᱫᱴᱮᱱ ᱥᱩᱠᱨᱤ ᱜᱩᱯᱤ ᱠᱟᱹᱢᱤᱭ ᱧᱟᱢ ᱠᱮᱫᱟ᱾ ᱟᱨ ᱥᱩᱠᱨᱤ ᱚᱠᱟᱴᱟᱜ ᱠᱚ ᱡᱚᱢᱮᱫ ᱠᱟᱱ ᱛᱟᱦᱮᱸᱱ, ᱚᱱᱟ ᱛᱮᱜᱮ ᱟᱭᱟᱜ ᱞᱟᱡ ᱯᱮᱨᱮᱡ ᱮ ᱢᱮᱱ ᱡᱚᱝ ᱠᱮᱫᱟ᱾ ᱢᱮᱱᱠᱷᱟᱱ 17ᱟᱜ ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱩᱱᱤ ᱫᱚᱭ ᱪᱮᱛᱟᱣᱱᱟ᱾ ᱚᱸᱰᱮ ᱫᱚᱭ ᱢᱮᱱᱮᱫ ᱠᱟᱱᱟ, ᱟᱫᱚᱭ ᱪᱮᱛᱟᱣᱮᱱ ᱛᱮᱭᱮ ᱢᱮᱱ ᱠᱮᱫᱟ, "ᱵᱮᱨᱮᱫ ᱠᱟᱛᱮ ᱟᱹᱯᱩᱧ ᱴᱷᱮᱱ ᱤᱧ ᱪᱟᱞᱟᱜᱼᱟ ᱟᱨ ᱤᱧ ᱢᱮᱛᱟᱭᱟ, ᱮ ᱵᱟᱵᱟ, ᱥᱮᱨᱢᱟ ᱨᱮᱭᱟᱜ ᱟᱨ ᱟᱢ ᱥᱟᱢᱟᱝ ᱨᱮᱧ ᱠᱟᱹᱭ ᱟᱠᱟᱫᱟ, ᱟᱨ ᱫᱚ ᱟᱢ ᱨᱮᱱ ᱦᱚᱯᱚᱱ ᱧᱩᱢᱩᱜᱚᱜ ᱞᱮᱠ ᱜᱤᱧ ᱵᱟᱝ ᱠᱟᱱᱟ, ᱟᱢ ᱨᱮᱱ ᱢᱩᱱᱤᱥ ᱢᱮᱱᱛᱮ ᱫᱚᱦᱚ ᱠᱟᱹᱧ ᱢᱮ ᱵᱟᱲᱮ᱾" ᱱᱚᱰᱮ ᱵᱚᱱ ᱧᱮᱞᱮᱫ ᱠᱟᱱᱟ, ᱱᱩᱭ ᱟᱫ ᱦᱚᱯᱚᱱ ᱫᱚ ᱟᱭᱟᱜ ᱢᱚᱱ ᱨᱮᱭ ᱱᱤᱫᱷᱟᱹᱱᱚᱜ ᱠᱟᱱᱟ᱾ ᱟᱵ ᱱᱤᱛ ᱫᱚ ᱟᱡ ᱵᱟᱵᱟ ᱴᱷᱮᱱ ᱨᱩᱣᱟᱹᱲ ᱪᱟᱞᱟᱜ ᱮ ᱜᱚᱴᱟᱭᱮᱫ ᱠᱟᱱᱟ᱾ ᱟᱨ ᱱᱚᱣᱟ ᱦᱚᱸ ᱩᱱᱤ ᱫᱚ ᱜᱚᱴᱟ ᱴᱷᱤᱠ ᱠᱮᱫᱟ, ᱱᱤᱛ ᱫᱚ ᱦᱚᱯᱚᱱ ᱧᱩᱢ ᱠᱟᱛᱮ ᱫᱚ ᱵᱩᱜᱤ ᱵᱟᱹᱧ ᱛᱟᱦᱮᱸ ᱞᱮᱱ᱾ ᱦᱚᱯᱚᱱ ᱞᱮᱠᱟ ᱫᱚ ᱤᱧ ᱵᱟᱵᱟ ᱡᱩᱫᱤ ᱨᱮᱦᱚᱸ ᱵᱟᱭ ᱫᱚᱦᱚᱭᱤᱧ ᱨᱮᱦᱚᱸ, ᱢᱩᱱᱤᱥ ᱞᱮᱠᱟᱭ ᱫᱚᱦᱚ ᱞᱤᱧ ᱠᱷᱟᱱ ᱤᱱᱟᱹ ᱨᱮᱜᱮ ᱤᱧ ᱫᱚᱧ ᱛᱤᱨᱯᱤᱛᱚᱜᱼᱟ᱾ ᱟᱨ ᱪᱮᱫ ᱦᱩᱭᱱᱟ? ᱟᱫᱚ ᱵᱚᱱ ᱧᱮᱞᱮᱫ ᱠᱟᱱᱟ, ᱩᱱᱤ ᱫᱚᱭ ᱨᱩᱣᱟᱹᱲ ᱪᱟᱞᱟᱣᱱᱟ᱾ ᱟᱨ ᱩᱱᱤ ᱨᱩᱣᱟᱹᱲ ᱪᱟᱞᱟᱣᱮᱱ ᱠᱷᱟᱱ ᱟᱡ ᱵᱟᱵᱟᱭ ᱧᱮᱞ ᱠᱮᱫᱮᱭᱟ, ᱟᱨ ᱟᱡ ᱵᱟᱵᱟ ᱫᱚ ᱩᱱᱤ ᱧᱮᱞᱛᱮ ᱟᱹᱰᱤ ᱟᱸᱴᱮ ᱨᱟᱹᱥᱠᱟᱹᱭᱮᱱᱟ᱾ ᱪᱮᱫᱟᱜ ᱡᱮ ᱩᱱᱤᱭᱟᱜ ᱢᱚᱱᱮ ᱫᱚ ᱵᱚᱫᱚᱞ ᱠᱟᱱ ᱛᱟᱭ ᱛᱟᱦᱮᱸᱜᱼᱟ, ᱩᱱᱤ ᱫᱚᱭ ᱱᱤᱫᱷᱟᱹᱱ ᱠᱟᱱ ᱛᱟᱦᱮᱸᱜᱼᱟ᱾ ᱟᱫᱚ ᱱᱚᱣᱟ ᱜᱮᱵᱚᱱ ᱧᱮᱞᱮᱫ ᱠᱟᱱᱟ ᱡᱮ ᱢᱚᱱ ᱨᱮ ᱨᱮᱸᱜᱮᱡᱚᱜ ᱨᱮᱭᱟᱜ ᱢᱟᱱᱮ ᱫᱚ ᱱᱚᱣᱟ ᱠᱟᱱ ᱜᱮᱭᱟ, ᱵᱷᱤᱛᱨᱤ ᱚᱱᱛᱚᱨ ᱠᱷᱚᱱ ᱱᱤᱫᱷᱟᱹᱱᱚᱜ᱾ ᱫᱚᱥᱟᱨᱟᱜ, ᱢᱚᱱ ᱨᱮ ᱨᱮᱸᱜᱮᱡᱚᱜ ᱨᱮᱭᱟᱜ ᱢᱟᱱᱮ ᱫᱚ ᱠᱟᱱᱟ ᱡᱮ ᱟᱯᱱᱟᱨᱟᱜ ᱛᱮᱫ ᱠᱷᱟᱹᱞᱤ, ᱟᱯᱱᱟᱨᱟᱜ ᱵᱷᱤᱛᱨᱤ ᱚᱱᱛᱚᱨ ᱨᱮ ᱚᱠᱟᱴᱟᱜ ᱵᱟᱹᱲᱤᱡᱟᱜ ᱠᱚ ᱢᱮᱱᱟᱜ, ᱚᱱᱟ ᱠᱚ ᱚᱪᱚᱜ ᱜᱤᱰᱤ ᱠᱟᱜ᱾ ᱪᱮᱫᱟᱜ ᱡᱮ ᱵᱷᱚᱨ ᱧᱟᱢ ᱞᱟᱹᱜᱤᱫ, ᱵᱷᱟᱹᱜᱟᱱ ᱦᱩᱭᱩᱜ ᱞᱟᱹᱜᱤᱫ ᱟᱵᱚ ᱫᱚ ᱵᱷᱤᱛᱨᱤ ᱨᱮ ᱚᱠᱟᱴᱟᱜ ᱵᱟᱹᱲᱤᱡᱟᱜ ᱠᱚ ᱢᱮᱱᱟᱜ, ᱚᱱᱟ ᱡᱚᱛᱚ ᱠᱚ ᱟᱵᱚ ᱫᱚ ᱚᱪᱚᱜ ᱜᱤᱰᱤ ᱠᱟᱜ ᱡᱟᱹᱨᱩᱲ ᱜᱮᱭᱟ, ᱠᱷᱟᱹᱞᱤ ᱠᱟᱜ ᱡᱟᱹᱨᱩᱲ ᱜᱮᱭᱟ᱾ ᱪᱮᱫ ᱠᱚ ᱢᱮᱱᱟᱜ ᱟᱵᱚᱣᱟᱜ ᱵᱷᱤᱛᱨᱤ ᱨᱮᱫᱚ? ᱟᱵᱚᱣᱟᱜ ᱵᱷᱤᱛᱨᱤ ᱨᱮᱫᱚ ᱠᱟᱹᱭ ᱠᱚ ᱢᱮᱱᱟᱜᱼᱟ, ᱟᱨ ᱢᱟᱹᱱᱤ ᱢᱟᱱᱣᱟ ᱛᱮᱫ ᱠᱚ ᱢᱮᱱᱟᱜᱼᱟ, ᱟᱨ ᱟᱭᱢᱟ ᱞᱮᱠᱟᱱ ᱥᱣᱟᱨᱛᱷᱤᱯᱟᱱ ᱟᱭᱢᱟ ᱞᱮᱠᱟᱱ ᱵᱟᱹᱲᱤᱡᱟᱜ ᱠᱚ ᱢᱮᱱᱟᱜᱼᱟ᱾ ᱛᱤᱱᱨᱮ ᱱᱚᱣᱟ ᱵᱟᱹᱲᱤᱡᱟᱜ ᱠᱚᱵᱚᱱ ᱩᱰᱩᱠ ᱜᱤᱰᱤ ᱠᱟᱜᱼᱟ, ᱮᱸᱰᱮᱠᱷᱟᱱ ᱟᱵᱚ ᱫᱚ ᱢᱚᱡᱟᱜ ᱞᱟᱹᱜᱤᱫ ᱵᱚᱱ ᱨᱮᱸᱜᱮᱡᱚᱜᱼᱟ, ᱢᱚᱡᱟᱜ ᱵᱚᱱ ᱟᱥᱚᱜᱼᱟ᱾ ᱟᱨ ᱚᱱᱠᱟᱱ ᱚᱠᱛᱮ ᱨᱮᱜᱮ ᱯᱨᱚᱵᱷᱩ ᱫᱚ ᱟᱵᱚ ᱢᱚᱡᱟᱜ ᱛᱮ ᱯᱮᱨᱮᱡ ᱵᱚᱱᱟ᱾ ᱟᱫᱚ ᱚᱱᱟ ᱤᱭᱟᱹᱛᱮ ᱟᱵᱚ ᱫᱚ ᱟᱵᱚᱣᱟᱜ ᱢᱚᱱᱮ ᱚᱱᱛᱚᱨ ᱠᱷᱚᱱ ᱡᱚᱛᱚ ᱞᱮᱠᱟᱱ ᱵᱟᱹᱲᱤᱡᱟᱜ ᱚᱪᱚᱜ ᱜᱤᱰᱤ ᱠᱟᱜ ᱡᱟᱹᱨᱩᱲ ᱠᱟᱱᱟ᱾ ᱛᱮᱥᱟᱨᱟᱜ, ᱢᱚᱱ ᱨᱮ ᱨᱮᱸᱜᱮᱡᱚᱜ ᱨᱮᱭᱟᱜ ᱢᱟᱱᱮ ᱫᱚ ᱱᱚᱣᱟ ᱠᱟᱱᱟ ᱡᱮ ᱟᱵᱚ ᱫᱚ ᱟᱵᱚᱣᱟᱜ ᱫᱚᱥᱟ ᱵᱚᱱ ᱩᱨᱩᱢ ᱛᱟᱵᱚᱱᱟ᱾ ᱢᱮᱛᱟᱜ ᱢᱮ, ᱟᱵᱚ ᱫᱚ ᱚᱠᱟ ᱦᱟᱞᱚᱛ ᱨᱮ ᱢᱮᱱᱟᱜ ᱵᱚᱱᱟ, ᱟᱵᱚᱣᱟᱜ ᱡᱤᱣᱤ ᱥᱮᱫ ᱛᱮ ᱟᱵᱚᱣᱟᱜ ᱫᱚᱥᱟ ᱪᱮᱫ ᱞᱮᱠᱟ ᱢᱮᱱᱟᱜᱼᱟ, ᱚᱱᱟ ᱩᱨᱩᱢ ᱡᱟᱹᱨᱩᱲ ᱠᱟᱱ ᱛᱟᱵᱚᱱᱟ᱾ ᱛᱤᱱᱨᱮ ᱢᱤᱫᱴᱮᱱ ᱦᱚᱲ ᱡᱟᱹᱨᱩᱲᱟᱜ ᱨᱮ ᱢᱮᱱᱟᱭᱟ, ᱵᱟᱹᱲᱤᱡ ᱫᱚᱥᱟ ᱨᱮ ᱢᱮᱱᱟᱭᱟ, ᱢᱮᱱᱠᱷᱟᱱ ᱩᱱᱤ ᱫᱚ ᱚᱱᱟ ᱵᱟᱭ ᱩᱨᱩᱢᱮᱫ ᱠᱟᱱᱟ᱾ ᱟᱫᱚ ᱱᱚᱣᱟ ᱫᱚᱥᱟ ᱫᱚ ᱢᱤᱫᱴᱮᱱ ᱟᱹᱰᱤ ᱵᱷᱟᱵᱽᱱᱟ ᱨᱮᱭᱟᱜ ᱫᱚᱥᱟ ᱠᱟᱱᱟ᱾ ᱟᱵᱚ ᱫᱚ ᱥᱮᱢᱥᱚᱱ ᱧᱩᱛᱩᱢᱟᱱ ᱢᱤᱫᱴᱮᱱ ᱦᱚᱲ ᱵᱟᱵᱚᱫ ᱛᱮ ᱵᱟᱭᱵᱮᱞ ᱨᱮᱵᱚᱱ ᱯᱟᱲᱦᱟᱣᱮᱫ ᱠᱟᱱᱟ᱾ ᱱᱩᱭ ᱫᱚ ᱤᱥᱥᱚᱨ ᱵᱟᱵᱟ ᱮᱸᱜᱟᱛ ᱠᱩᱠᱷᱤ ᱠᱷᱚᱱ ᱜᱮ ᱢᱤᱫᱴᱮᱱ ᱱᱟᱡᱤᱨ ᱢᱮᱱ ᱠᱟᱛᱮᱭᱮ ᱵᱟᱪᱷᱟᱣ ᱞᱮᱫᱮᱭᱟ᱾ ᱟᱨ ᱩᱱᱤ ᱫᱚ ᱟᱹᱰᱤ ᱫᱟᱲᱮᱭᱟᱱᱮ ᱛᱟᱦᱮᱸ ᱠᱟᱱᱟ᱾ ᱩᱱᱤ ᱫᱚ ᱟᱡ ᱢᱚᱛᱚ ᱛᱮ 300 ᱜᱟᱱ ᱠᱷᱤᱠᱲᱤᱭ ᱥᱟᱵ ᱞᱮᱫ ᱠᱚᱣᱟ ᱟᱨ ᱩᱱᱠᱩ ᱡᱚᱲᱟ ᱡᱚᱲᱟ ᱛᱚᱞ ᱠᱟᱛᱮᱭ ᱟᱲᱟᱜ ᱞᱮᱫ ᱠᱚᱣᱟ᱾ ᱩᱱᱤ ᱫᱚ ᱛᱟᱹᱨᱩᱵ ᱦᱚᱸᱭ ᱜᱚᱡ ᱫᱟᱲᱮᱭᱟᱠᱚ ᱠᱟᱱ ᱛᱟᱦᱮᱸᱜᱼᱟ᱾ ᱢᱮᱱᱠᱷᱟᱱ ᱱᱩᱭ ᱫᱚ ᱟᱭᱟᱜ ᱡᱤᱵᱚᱱ ᱵᱟᱹᱲᱤᱡᱟᱜ ᱨᱮᱭ ᱞᱟᱲᱪᱟᱲ ᱠᱮᱫ ᱛᱟᱭᱟ᱾ ᱤᱥᱥᱚᱨ ᱵᱟᱵᱟ ᱚᱠᱟᱴᱟᱜ ᱫᱟᱱᱮ ᱮᱢᱟᱣᱟᱫᱮ ᱛᱟᱦᱮᱱ, ᱚᱱᱟ ᱵᱟᱹᱲᱤᱡᱟᱜ ᱨᱮᱭ ᱞᱟᱲᱪᱟᱲ ᱠᱮᱫᱟ᱾ ᱟᱨ ᱩᱱᱤ ᱫᱚ ᱞᱟᱴ ᱜᱷᱟᱴ ᱠᱚ ᱨᱮᱭᱟᱜ ᱠᱟᱹᱭ ᱨᱮᱭ ᱯᱟᱲᱟᱣ ᱮᱱᱟ᱾ ᱛᱚᱵᱮ ᱪᱮᱫ ᱦᱩᱭᱱᱟ? ᱩᱱᱤ ᱫᱚ ᱢᱤᱫᱴᱮᱱ ᱫᱮᱞᱤᱞᱟ ᱧᱩᱛᱩᱢᱟᱱ ᱢᱟᱹᱭᱡᱤ ᱥᱚᱸᱜᱮ ᱛᱮ ᱩᱱᱤ ᱫᱚ ᱵᱟᱹᱲᱤᱡ ᱠᱟᱹᱢᱤ ᱨᱮ ᱩᱱᱤ ᱫᱚᱭ ᱯᱟᱲᱟᱣ ᱮᱱᱟ᱾ ᱟᱨ ᱛᱚᱵᱮ ᱠᱷᱟᱱ ᱪᱮᱫ ᱦᱩᱭᱱᱟ? ᱩᱱᱤ ᱯᱷᱟᱞᱤᱥᱛᱤ ᱠᱚ ᱩᱱᱤ ᱜᱚᱡᱮ ᱠᱚ ᱢᱮᱱᱮᱫ ᱠᱟᱱ ᱛᱟᱦᱮᱸᱜᱼᱟ᱾ ᱟᱨ ᱩᱱᱠᱩ ᱫᱚ ᱱᱩᱭ ᱢᱟᱹᱭᱡᱤ ᱯᱚᱭᱥᱟ ᱠᱚ ᱮᱢᱟᱣᱟᱫᱮᱭᱟ᱾ ᱟᱨ ᱱᱩᱭ ᱢᱟᱹᱭᱡᱤ ᱫᱚ ᱱᱩᱭᱮ ᱵᱩᱞᱟᱹᱣ ᱠᱮᱫᱮᱭᱟ ᱟᱨ ᱩᱱᱤᱭᱟᱜ ᱫᱟᱲᱮ ᱨᱮᱭᱟᱜ ᱵᱷᱮᱫ ᱮ ᱠᱩᱞᱤ ᱠᱮᱫᱮᱭᱟ᱾ ᱟᱨ ᱥᱟᱢᱥᱚᱱ ᱫᱚᱭ ᱞᱟᱹᱭ ᱟᱫᱮᱭᱟ᱾ ᱠᱷᱟᱱ ᱢᱤᱫ ᱫᱤᱱ ᱫᱚ ᱩᱱᱤᱭᱟᱜ ᱦᱚᱵᱚᱨ ᱨᱮ ᱜᱤᱛᱤᱡ ᱟᱠᱟᱱ ᱛᱟᱦᱮᱸᱜᱼᱟ, ᱡᱟᱹᱯᱤᱫ ᱠᱟᱜ ᱛᱟᱦᱮᱸᱜᱼᱟ᱾ ᱩᱱ ᱨᱮᱜᱮ ᱫᱮᱞᱤᱞᱟ ᱫᱚ ᱩᱱᱤᱭᱟᱜ ᱵᱚᱦᱚᱜ ᱨᱮᱭᱟᱜ ᱡᱟᱴᱟᱭ ᱠᱟᱹᱯᱪᱤ ᱚᱪᱚᱜ ᱠᱟᱜ ᱛᱟᱭᱟ᱾ ᱤᱱᱟᱹ ᱛᱟᱭᱚᱢ ᱛᱮ ᱡᱩᱫᱤ ᱟᱵᱚ ᱫᱚᱵᱚᱱ ᱯᱟᱲᱦᱟᱣ ᱞᱮᱠᱷᱟᱱ, ᱚᱱᱟ ᱵᱤᱪᱟᱹᱨ ᱠᱚᱣᱟᱜ ᱯᱩᱛᱷᱤ 16ᱟᱜ ᱦᱟᱹᱴᱤᱧ 20 ᱠᱟᱹᱞᱤ ᱫᱚ ᱱᱚᱝᱠᱟᱭ ᱢᱮᱱᱮᱫ ᱠᱟᱱᱟ, ᱟᱨᱮ ᱢᱮᱛᱟᱫᱮᱭᱟ, ᱯᱷᱤᱞᱤᱥᱛᱤ ᱠᱚᱠᱚ ᱥᱟᱵ ᱢᱮ ᱞᱟᱹᱜᱤᱫ ᱥᱟᱢᱥᱚᱱ᱾ ᱟᱫᱚ ᱡᱟᱹᱯᱤᱫ ᱠᱷᱚᱱᱮ ᱮᱵᱷᱮᱱᱮᱱ ᱛᱮᱭᱮ ᱢᱮᱱ ᱠᱮᱫᱟ, "ᱯᱟᱹᱦᱤᱞ ᱫᱷᱟᱣ ᱞᱮᱠᱟᱧ ᱩᱰᱩᱠ ᱪᱟᱞᱟᱜᱼᱟ ᱟᱨᱤᱧ ᱠᱚᱴᱟ ᱪᱷᱟᱰᱟᱜᱼᱟ᱾" ᱟᱨ ᱵᱟᱭ ᱵᱟᱰᱟᱭ ᱡᱚᱝ ᱠᱟᱱᱟ ᱯᱨᱚᱵᱷᱩ ᱫᱚᱭ ᱵᱟᱹᱜᱤ ᱟᱠᱟᱣᱟᱫᱮᱭᱟ ᱢᱮᱱᱛᱮ᱾ ᱱᱚᱣᱟ ᱫᱚ ᱢᱤᱫᱴᱮᱱ ᱵᱷᱟᱵᱽᱱᱟ ᱨᱮᱭᱟᱜ ᱠᱟᱛᱷᱟ ᱵᱚᱱ ᱯᱟᱲᱦᱟᱣ ᱧᱟᱢᱮᱫ ᱠᱟᱱᱟ᱾ ᱥᱮᱢᱥᱚᱱ ᱫᱚ ᱵᱟᱭ ᱵᱟᱰᱟᱭ ᱡᱚᱝ ᱠᱟᱱ ᱛᱟᱦᱮᱸᱜᱼᱟ ᱡᱮ ᱯᱨᱚᱵᱷᱩ ᱫᱚᱭ ᱵᱟᱹᱜᱤ ᱟᱠᱟᱣᱟᱫᱮ ᱛᱟᱦᱮᱸᱜᱼᱟ ᱢᱮᱱᱛᱮ᱾ ᱮᱱᱛᱮ ᱫᱷᱟᱹᱨᱛᱤ ᱨᱮᱭᱟᱜ ᱵᱟᱹᱲᱤᱡᱟᱜ ᱨᱮ ᱱᱩᱱᱟᱹᱜ ᱟᱸᱴᱮ ᱩᱱᱩᱢ ᱟᱠᱟᱱ ᱛᱟᱦᱮᱸᱜᱼᱟ, ᱚᱱᱟ ᱦᱚᱸ ᱩᱱᱤ ᱫᱚ ᱵᱟᱭ ᱩᱨᱩᱢ ᱞᱮᱫᱟ ᱩᱱᱤ ᱫᱚ ᱚᱠᱟ ᱫᱚᱥᱟ ᱨᱮ ᱱᱤᱛ ᱫᱚ ᱢᱮᱱᱟᱭᱟ ᱢᱮᱱᱛᱮ᱾ ᱫᱩᱲᱤ ᱠᱚ, ᱟᱵᱚᱣᱟᱜ ᱡᱤᱭᱚᱱ ᱨᱮ ᱟᱵᱚ ᱫᱚ ᱟᱵᱚᱣᱟᱜ ᱫᱚᱥᱟ ᱡᱟᱣᱜᱮ ᱟᱹᱨᱤ ᱵᱟᱸᱫᱤ ᱡᱟᱹᱨᱩᱲ ᱠᱟᱱ ᱛᱟᱵᱚᱱᱟ᱾ ᱟᱵᱚᱣᱟᱜ ᱡᱤᱣᱤ ᱛᱮᱭᱟᱜ ᱫᱚᱥᱟ, ᱟᱵᱚᱣᱟᱜ ᱟᱛᱢᱤᱠ ᱡᱤᱭᱚᱱ ᱨᱮᱭᱟᱜ ᱫᱚᱥᱟ ᱪᱮᱫ ᱞᱮᱠᱟ ᱢᱮᱱᱟᱜ ᱛᱟᱵᱚᱱᱟ ᱢᱮᱱᱛᱮ᱾ ᱟᱵᱚ ᱫᱚ ᱡᱚᱱ ᱥᱚᱫᱚᱨ ᱯᱩᱛᱷᱤ, ᱚᱱᱟ ᱨᱮᱭᱟᱜ ᱛᱮᱥᱟᱨ ᱦᱟᱹᱴᱤᱧ ᱟᱨ 17ᱟᱜ ᱠᱟᱹᱞᱤ ᱨᱮᱦᱚᱸ ᱞᱟᱣᱫᱤᱠᱤᱭᱟ ᱢᱟᱱᱰᱮᱨ ᱵᱟᱵᱚᱫ ᱛᱮᱵᱚᱱ ᱯᱟᱲᱦᱟᱣᱮᱫ ᱠᱟᱱᱟ᱾ ᱞᱟᱣᱫᱤᱠᱤᱭᱟ ᱢᱟᱱᱰᱮᱨ ᱦᱚᱸ ᱱᱚᱝᱠᱟ ᱜᱮ ᱫᱚᱥᱟ ᱛᱟᱦᱮᱸ ᱠᱟᱱ ᱛᱟᱭᱟ᱾ ᱟᱭᱟᱜ ᱚᱵᱚᱥᱛᱟ ᱵᱟᱭ ᱩᱨᱩᱢᱮᱫ ᱠᱟᱱ ᱛᱟᱦᱮᱸᱜᱼᱟ᱾ ᱩᱱᱤ ᱫᱚ ᱡᱤᱣᱤ ᱥᱮᱫ ᱞᱮᱠᱟᱛᱮ ᱪᱮᱫ ᱞᱮᱠᱟ ᱢᱮᱱᱟᱭᱟ ᱢᱮᱱᱛᱮ ᱚᱱᱟ ᱵᱟᱭ ᱵᱟᱰᱟᱭ ᱡᱚᱝ ᱠᱟᱱ ᱛᱟᱦᱮᱸᱜᱼᱟ᱾ ᱟᱫᱚ ᱯᱨᱚᱵᱷᱩ ᱟᱜ ᱠᱟᱛᱷᱟ ᱫᱚ ᱱᱚᱝᱠᱟᱭ ᱢᱮᱱᱮᱫ ᱠᱟᱱᱟ, "ᱟᱢ ᱫᱚᱢ ᱮᱱᱛᱮᱢ ᱢᱮᱱ ᱮᱫᱟ, ᱠᱤᱥᱟᱹᱬ ᱜᱤᱭᱟᱹᱧ, ᱚᱱ ᱫᱷᱚᱱ ᱟᱠᱟᱣᱟᱱᱟᱹᱧ ᱟᱨ ᱪᱮᱫ ᱛᱮᱦᱚᱸ ᱵᱟᱹᱧ ᱠᱷᱟᱴᱚᱣᱟ, ᱟᱨ ᱵᱟᱢ ᱵᱟᱰᱟᱭ ᱡᱚᱝ ᱠᱟᱱᱟ ᱦᱟᱨᱠᱷᱮᱛᱤᱭᱟᱹ ᱟᱨ ᱵᱮᱪᱟᱨᱟ ᱟᱨ ᱨᱮᱸᱜᱮᱡ ᱟᱨ ᱠᱟᱬᱟ ᱟᱨ ᱞᱟᱸᱜᱟᱴ ᱜᱮᱭᱟᱢ ᱢᱮᱱᱛᱮ ᱫᱚ᱾" ᱱᱚᱣᱟ ᱢᱟᱱᱰᱮᱨ ᱨᱮᱭᱟᱜ ᱱᱚᱣᱟ ᱫᱚᱥᱟ ᱛᱟᱦᱮᱸ ᱠᱟᱱᱟ᱾ ᱫᱩᱲᱤ ᱠᱚ, ᱠᱟᱹᱦᱤ ᱟᱵᱚᱣᱟᱜ ᱫᱚᱥᱟ ᱱᱚᱝᱠᱟ ᱛᱚ ᱵᱟᱝ ᱠᱟᱱᱟ? ᱟᱵᱚᱣᱟᱜ ᱢᱟᱱᱰᱮᱨ ᱨᱮᱭᱟᱜ ᱫᱚᱥᱟ ᱱᱚᱝᱠᱟ ᱛᱚ ᱵᱟᱝ ᱠᱟᱱᱟ? ᱟᱵᱚ ᱫᱚ ᱛᱮᱦᱮᱧ ᱜᱮ ᱟᱵᱚᱣᱟᱜ ᱡᱤᱣᱤ ᱥᱮᱫ ᱛᱮᱭᱟᱜ, ᱡᱤᱣᱤ ᱛᱮᱭᱟᱜ ᱫᱚᱥᱟ ᱠᱚ, ᱟᱛᱢᱤᱠ ᱫᱚᱥᱟ ᱠᱚ ᱟᱵᱚ ᱫᱚ ᱧᱮᱞ ᱡᱟᱹᱨᱩᱲ ᱠᱟᱱ ᱛᱟᱵᱚᱱᱟ᱾ ᱟᱨ ᱟᱵᱚ ᱫᱚ ᱢᱚᱱ ᱨᱮ ᱨᱮᱸᱜᱮᱡᱚᱜ ᱡᱟᱹᱨᱩᱲ ᱠᱟᱱ ᱛᱟᱵᱚᱱᱟ᱾ ᱟᱵᱚ ᱫᱚ ᱱᱚᱣᱟ ᱵᱟᱰᱟᱭ ᱡᱟᱹᱨᱩᱲ ᱠᱟᱱ ᱛᱟᱵᱚᱱᱟ ᱡᱮ ᱢᱤᱫ ᱫᱤᱱ ᱦᱤᱞᱳᱜ ᱟᱵᱚ ᱫᱚ ᱜᱚᱡ ᱜᱮᱵᱚᱱ ᱛᱟᱦᱮᱸ ᱠᱟᱱᱟ, ᱟᱨ ᱯᱨᱚᱵᱷᱩ ᱫᱚ ᱚᱱᱟ ᱠᱷᱚᱱᱮ ᱡᱤᱣᱮᱫ ᱠᱟᱜ ᱵᱚᱱᱟ, ᱡᱮᱢᱚᱱ ᱟᱨ ᱫᱚ ᱠᱟᱹᱭ ᱨᱮ ᱟᱞᱚᱵᱚᱱ ᱜᱩᱡᱩᱜ, ᱵᱤᱪᱠᱚᱢ ᱟᱵᱚ ᱫᱚ ᱡᱤᱣᱮᱫ ᱫᱷᱟᱨᱟ ᱞᱮᱠᱟ, ᱢᱮᱛᱟᱜ ᱢᱮ, ᱡᱤᱣᱤ ᱥᱮᱫ ᱛᱮ ᱢᱤᱫᱴᱮᱱ ᱢᱚᱡᱽ ᱡᱤᱭᱚᱱ ᱵᱚᱱ ᱠᱷᱮᱢᱟᱣ᱾ ᱟᱵᱚ ᱫᱚ ᱵᱟᱭᱵᱮᱞ ᱨᱮ ᱡᱩᱫᱤ ᱵᱚᱱ ᱯᱟᱲᱦᱟᱣ ᱞᱮᱠᱷᱟᱱ ᱞᱩᱠᱟᱜ ᱵᱷᱟᱹᱜᱤ ᱥᱚᱢᱵᱟᱫ, ᱟᱨ ᱚᱸᱰᱮ ᱢᱮᱛᱟᱜ ᱢᱮ 18 ᱦᱟᱹᱴᱤᱧ ᱵᱚᱱ ᱯᱟᱲᱦᱟᱣ ᱞᱮᱠᱷᱟᱱ, ᱚᱸᱰᱮ ᱫᱚ ᱵᱟᱨ ᱦᱚᱲ ᱢᱚᱱᱫᱤᱨ ᱨᱮᱠᱤᱱ ᱠᱚᱭ ᱡᱚᱝ ᱠᱟᱱᱟ, ᱚᱱᱟ ᱵᱚᱱ ᱧᱮᱞᱮᱫ ᱠᱟᱱᱟ᱾ ᱟᱫᱚ ᱯᱷᱟᱹᱨᱤᱥᱤ ᱢᱤᱫᱴᱮᱱᱮ ᱛᱟᱦᱮᱸ ᱠᱟᱱᱟ, ᱩᱱᱤ ᱠᱚᱭ ᱡᱚᱝ ᱠᱮᱫᱟ᱾ ᱩᱱᱤ ᱫᱚ ᱟᱭᱟᱜ ᱫᱚᱥᱟ ᱵᱮᱜᱚᱨ ᱵᱟᱰᱟᱭ ᱛᱮ ᱟᱹᱰᱤ ᱵᱟᱹᱰᱟᱹᱭ ᱥᱟᱞᱟᱜ ᱮ ᱠᱚᱭ ᱡᱚᱝ ᱠᱮᱫᱟ᱾ ᱢᱮᱱᱠᱷᱟᱱ ᱢᱤᱫᱴᱮᱱ ᱢᱟᱹᱥᱩᱞ ᱩᱴᱷᱟᱹᱣᱤᱡ ᱮ ᱛᱟᱦᱮᱸ ᱠᱟᱱᱟ, ᱩᱱᱤ ᱫᱚ ᱟᱭᱟᱜ ᱫᱚᱥᱟᱭ ᱩᱨᱩᱢ ᱠᱮᱫ ᱛᱟᱭᱟ᱾ ᱟᱨ ᱡᱩᱫᱤ ᱟᱵᱚ ᱫᱚ 13 ᱦᱟᱹᱴᱤᱧ ᱠᱟᱹᱞᱤ ᱵᱚᱱ ᱯᱟᱲᱦᱟᱣ ᱞᱮᱠᱷᱟᱱ, ᱚᱸᱰᱮ ᱫᱚ ᱢᱮᱱᱮᱫ ᱠᱟᱱᱟ, ᱢᱮᱱᱠᱷᱟᱱ ᱢᱟᱹᱥᱩᱞ ᱩᱴᱷᱟᱹᱣᱤᱡ ᱫᱚ ᱯᱷᱟᱨᱟᱠ ᱨᱮ ᱛᱤᱸᱜᱩ ᱟᱠᱟᱱ ᱥᱮᱨᱢᱟ ᱥᱮᱡ ᱵᱮᱸᱜᱮᱫ ᱨᱟᱠᱟᱵ ᱦᱚᱸ ᱵᱟᱭ ᱫᱤᱞ ᱞᱟᱜᱼᱟ, ᱢᱮᱱᱠᱷᱟᱱ ᱠᱚᱲᱟᱢ ᱪᱮᱴᱟᱜ ᱪᱮᱴᱟᱜ ᱠᱟᱛᱮᱭᱮ ᱢᱮᱱ ᱠᱮᱫᱟ, "ᱮ ᱤᱥᱥᱚᱨ, ᱢᱟᱭᱟᱣᱟᱹᱧ ᱢᱮ ᱵᱟᱲᱮ, ᱤᱧ ᱠᱟᱹᱭᱤᱡ ᱫᱚ᱾" ᱱᱩᱭ ᱢᱟᱹᱥᱩᱞ ᱩᱴᱷᱟᱹᱣᱤᱡ ᱫᱚ ᱟᱭᱟᱜ ᱫᱚᱥᱟᱭ ᱵᱟᱰᱟᱭ ᱠᱮᱫᱟ ᱡᱮ ᱤᱧ ᱫᱚ ᱠᱟᱹᱭ ᱨᱮ ᱢᱤᱱᱟᱹᱧᱟ, ᱟᱨ ᱤᱧ ᱫᱚ ᱤᱥᱥᱚᱨ ᱫᱚ ᱩᱱ ᱨᱮᱜᱮ ᱠᱚᱭᱮ ᱟᱸᱡᱚᱢ ᱛᱤᱧᱟᱹ, ᱛᱤᱱ ᱨᱮ ᱤᱧ ᱫᱚ ᱤᱧᱟᱹᱜ ᱠᱟᱹᱭ ᱠᱚ ᱧᱩᱛᱩᱢ ᱛᱮᱧ ᱠᱟᱥᱛᱟᱵᱼᱟ᱾ ᱟᱨ ᱚᱱᱟᱛᱮ ᱩᱱᱤ ᱫᱚᱭ ᱠᱟᱥᱛᱟᱣ ᱮᱱᱟ, ᱤᱥᱥᱚᱨᱟᱜ ᱫᱟᱭᱟᱭ ᱠᱷᱚᱡᱽ ᱠᱮᱫᱟ᱾ ᱟᱨ ᱵᱟᱭᱵᱮᱞ ᱫᱚ ᱱᱚᱣᱟ ᱵᱚᱱ ᱯᱟᱲᱦᱟᱣᱮᱫ ᱠᱟᱱᱟ, ᱯᱨᱚᱵᱷᱩ ᱫᱚ ᱩᱱᱤᱭᱟᱜ ᱜᱮ ᱠᱚᱭ ᱡᱚᱝ ᱫᱚᱭ ᱟᱸᱡᱚᱢ ᱠᱮᱫᱟ, ᱩᱱᱤ ᱯᱷᱟᱹᱨᱤᱥᱤᱭᱟᱜ ᱠᱚᱭ ᱡᱚᱝ ᱫᱚ ᱵᱟᱭ ᱟᱸᱡᱚᱢ ᱞᱮᱫ ᱛᱟᱭᱟ᱾ ᱫᱩᱲᱤ ᱠᱚ, ᱴᱷᱤᱠ ᱱᱚᱝᱠᱟ ᱞᱮᱠᱟᱜᱮ ᱟᱵᱚ ᱦᱚᱸ ᱡᱩᱫᱤ ᱟᱵᱚᱣᱟᱜ ᱫᱚᱥᱟ ᱵᱟᱵᱚᱱ ᱵᱟᱰᱟᱭ ᱠᱷᱟᱱ ᱟᱨ ᱟᱵᱚ ᱛᱮᱜᱮ ᱫᱷᱚᱨᱚᱢ ᱦᱚᱲ ᱞᱮᱠᱟ ᱵᱚᱱ ᱥᱚᱫᱚᱨᱚᱜ ᱠᱷᱟᱱ, ᱛᱚᱵᱮ ᱠᱷᱟᱱ ᱟᱵᱚᱣᱟᱜ ᱠᱚᱭ ᱡᱚᱝ ᱠᱚ ᱵᱟᱝ ᱟᱸᱡᱚᱢᱚᱜ ᱛᱟᱵᱚᱱᱟ᱾ ᱟᱵᱚ ᱫᱚ ᱵᱷᱟᱹᱜᱟᱱ ᱦᱚᱲ ᱠᱚ ᱵᱟᱵᱚᱱ ᱦᱩᱭᱩᱜᱼᱟ, ᱟᱵᱚ ᱫᱚ ᱵᱷᱚᱨᱟᱱ ᱦᱚᱲ ᱠᱚ ᱵᱟᱵᱚᱱ ᱦᱩᱭᱩᱜᱼᱟ᱾ ᱢᱮᱱᱠᱷᱟᱱ ᱛᱤᱱᱨᱮ ᱟᱵᱚᱣᱟᱜ ᱫᱚᱥᱟ ᱵᱚᱱ ᱩᱨᱩᱢ ᱛᱟᱵᱚᱱᱟ ᱟᱨ ᱟᱵᱚ ᱫᱚ ᱟᱵᱚᱣᱟᱜ ᱠᱟᱹᱭ ᱠᱚ ᱞᱟᱹᱜᱤᱫ ᱯᱨᱚᱵᱷᱩ ᱴᱷᱮᱱ ᱵᱚᱱ ᱠᱟᱥᱛᱟᱵᱼᱟ, ᱤᱠᱟᱹ ᱵᱚᱱ ᱠᱷᱚᱡᱟ, ᱯᱨᱚᱵᱷᱩ ᱫᱚᱭ ᱤᱠᱟᱹ ᱵᱚᱱᱟ᱾ ᱡᱩᱫᱤ ᱟᱵᱚ ᱫᱚ ᱡᱚᱥᱟᱭᱟ ᱱᱟᱵᱤᱭᱟᱜ ᱯᱩᱛᱷᱤ, ᱚᱱᱟ ᱨᱮᱭᱟᱜ 57 ᱦᱟᱹᱴᱤᱧ ᱟᱨ 15ᱟᱜ ᱠᱟᱹᱞᱤ ᱵᱚᱱ ᱯᱟᱲᱦᱟᱣ ᱞᱮᱠᱷᱟᱱ, ᱚᱸᱰᱮ ᱫᱚ ᱱᱚᱝᱠᱟᱭ ᱢᱮᱱᱮᱫ ᱠᱟᱱᱟ, "ᱮᱱᱛᱮ ᱩᱥᱩᱞᱤᱡ ᱟᱨ ᱪᱚᱴᱤᱡ ᱫᱚ ᱱᱚᱝᱠᱟᱭ ᱢᱮᱱᱮᱫᱟ, ᱚᱱᱮ ᱩᱱᱤ ᱡᱟᱭ ᱡᱩᱜᱽ ᱜᱮᱭᱮ ᱛᱟᱦᱮᱱ ᱠᱟᱱ, ᱚᱱᱮ ᱩᱱᱤᱭᱟᱜ ᱧᱩᱛᱩᱢ ᱫᱚ ᱥᱚᱱᱚᱛ ᱠᱟᱱ, ᱤᱧ ᱫᱚ ᱩᱥᱩᱞᱟᱜ ᱟᱨ ᱥᱚᱱᱚᱛᱟᱜ ᱨᱮᱧ ᱛᱟᱦᱮᱱ ᱠᱟᱱᱟ, ᱟᱨ ᱩᱱᱤ ᱛᱩᱞᱩᱡ ᱦᱚᱸ ᱚᱠᱚᱭ ᱛᱟᱞᱜᱟ ᱛᱟᱹᱣᱟᱹᱜ ᱟᱨ ᱱᱤᱫᱷᱟᱹᱱ ᱡᱤᱣ ᱟᱹᱱᱤᱡ ᱠᱟᱱᱮ, ᱱᱤᱫᱷᱟᱹᱱ ᱠᱚᱣᱟᱜ ᱡᱤᱣ ᱡᱤᱣᱮᱫ ᱨᱩᱣᱟᱹᱲ ᱟᱨ ᱛᱟᱞᱜᱟ ᱛᱟᱹᱣᱟᱹᱜ ᱟᱠᱟᱱ ᱠᱚᱣᱟᱜ ᱢᱚᱱ ᱡᱤᱣᱮᱫ ᱨᱩᱣᱟᱹᱲ ᱚᱪᱚᱭ ᱛᱟᱠᱚ ᱞᱟᱹᱜᱤᱫ᱾" ᱡᱟᱦᱟᱸᱭ ᱜᱮ ᱱᱤᱫᱷᱟᱹᱱ ᱠᱚ ᱛᱟᱦᱮᱱᱟ, ᱯᱨᱚᱵᱷᱩ ᱫᱚ ᱩᱱᱠᱩ ᱴᱷᱮᱱᱮ, ᱩᱱᱠᱩᱭ ᱜᱚᱲᱚ ᱟᱠᱚᱣᱟ ᱟᱨ ᱩᱱᱠᱩᱭ ᱵᱷᱚᱨ ᱟᱠᱚᱣᱟ᱾ ᱡᱩᱫᱤ ᱟᱵᱚ ᱦᱚᱸ ᱱᱤᱫᱷᱟᱹᱱ ᱥᱟᱞᱟᱜ ᱡᱤᱭᱚᱱ ᱵᱚᱱ ᱠᱷᱮᱢᱟᱣ ᱠᱷᱟᱱ, ᱟᱵᱚᱣᱟᱜ ᱫᱚᱥᱟ ᱩᱨᱩᱢ ᱛᱩᱞᱩᱡ ᱟᱵᱚ ᱫᱚ ᱯᱨᱚᱵᱷᱩ ᱥᱟᱢᱟᱝ ᱨᱮ ᱡᱤᱭᱚᱱ ᱵᱚᱱ ᱠᱷᱮᱢᱟᱣ ᱠᱷᱟᱱ, ᱛᱚᱵᱮ ᱯᱨᱚᱵᱷᱩ ᱫᱚ ᱟᱵᱚᱭ ᱫᱟᱭᱟᱣ ᱵᱚᱱᱟ᱾ ᱟᱵᱚ ᱫᱚ ᱯᱟᱹᱦᱤᱞ ᱡᱚᱦᱚᱱᱟᱜ ᱪᱤᱴᱷᱤ, ᱚᱱᱟ ᱨᱮᱭᱟᱜ ᱯᱟᱹᱦᱤᱞ ᱦᱟᱹᱴᱤᱧ ᱨᱮᱭᱟᱜ 9 ᱠᱟᱹᱞᱤ ᱨᱮ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱫᱚ ᱢᱮᱱᱮᱫ ᱠᱟᱱᱟ, ᱡᱩᱫᱤ ᱟᱵᱚ ᱫᱚᱵᱚᱱ ᱢᱮᱱ ᱟᱵᱚ ᱫᱚ ᱵᱟᱵᱚᱱ ᱠᱟᱹᱭ ᱠᱟᱫᱟ ᱢᱮᱱᱛᱮ, ᱮᱸᱰᱮᱠᱷᱟᱱ ᱟᱵᱚ ᱫᱚ ᱟᱯᱱᱟᱨ ᱛᱮᱫ ᱵᱚᱱ ᱫᱷᱳᱠᱷᱟᱜ ᱠᱟᱱᱟ᱾ ᱢᱮᱱᱠᱷᱟᱱ ᱡᱩᱫᱤ ᱟᱵᱚ ᱫᱚ ᱠᱟᱹᱭ ᱠᱚᱵᱚᱱ ᱟᱸᱜᱚᱪ ᱞᱮᱠᱷᱟᱱ, ᱟᱵᱚᱨᱮᱱ ᱯᱨᱚᱵᱷᱩ ᱫᱚ ᱟᱵᱚᱣᱟᱜ ᱠᱟᱹᱭ ᱠᱚ ᱤᱠᱟᱹᱭ ᱞᱟᱹᱜᱤᱫ ᱮ ᱯᱟᱹᱛᱭᱟᱹᱨ ᱜᱮᱭᱟ ᱢᱮᱱᱛᱮ᱾ ᱫᱮᱞᱟ ᱮᱸᱰᱮᱠᱷᱟᱱ ᱟᱵᱚ ᱱᱤᱭᱟᱹ ᱠᱚ ᱫᱤᱱ ᱟᱵᱚᱣᱟᱜ ᱫᱚᱥᱟᱜ ᱩᱨᱩᱢ ᱛᱩᱞᱩᱡ ᱯᱨᱚᱵᱷᱩ ᱥᱟᱢᱟᱝ ᱨᱮ ᱢᱤᱫᱴᱮᱱ ᱢᱚᱡᱽ ᱡᱤᱵᱚᱱ ᱵᱚᱱ ᱠᱷᱮᱢᱟᱣ, ᱡᱮᱢᱚᱱ ᱟᱵᱚ ᱡᱚᱛᱚ ᱠᱚᱜᱮ ᱵᱷᱟᱹᱜᱟᱱ ᱦᱚᱲ ᱵᱚᱱ ᱦᱩᱭᱩᱜ᱾ ᱱᱤᱛ ᱫᱚᱵᱚᱱ ᱧᱮᱞᱟ ᱡᱮ ᱱᱚᱣᱟ ᱢᱚᱱ ᱨᱮ ᱨᱮᱸᱜᱮᱡᱚᱜ ᱨᱮᱭᱟᱜ ᱩᱞᱴᱟᱹ ᱫᱚ ᱪᱮᱫ ᱠᱟᱱᱟ ᱢᱮᱱᱛᱮ, ᱥᱮ ᱱᱚᱣᱟ ᱨᱮᱭᱟᱜ ᱩᱞᱴᱟᱹ ᱫᱚ ᱪᱮᱫ? ᱟᱫᱚ ᱢᱚᱱ ᱨᱮ ᱨᱮᱸᱜᱮᱡᱚᱜ ᱨᱮᱭᱟᱜ ᱩᱞᱴᱟᱹ ᱫᱚ ᱠᱟᱱᱟ ᱵᱟᱹᱰᱟᱹᱭ᱾ ᱯᱨᱚᱵᱷᱩ ᱤᱥᱥᱚᱨ ᱫᱚ ᱱᱚᱣᱟ ᱵᱟᱹᱰᱟᱹᱭ ᱫᱚ ᱵᱟᱭ ᱠᱩᱥᱤᱭᱟᱜᱼᱟ᱾ ᱡᱩᱫᱤ ᱟᱵᱚᱣᱟᱜ ᱡᱤᱭᱚᱱ ᱨᱮ ᱵᱟᱹᱰᱟᱹᱭ ᱦᱩᱭ ᱞᱮᱱᱠᱷᱟᱱ ᱢᱚᱱ ᱨᱮ ᱨᱮᱸᱜᱮᱡᱚᱜ ᱫᱚ ᱵᱟᱝ ᱧᱟᱢᱚᱜᱚᱜᱼᱟ ᱟᱨ ᱵᱷᱟᱹᱜᱟᱱ ᱫᱚ ᱵᱟᱵᱚᱱ ᱦᱩᱭ ᱫᱟᱲᱮᱭᱟᱜᱼᱟ᱾ ᱠᱟᱹᱣᱛᱩᱠ ᱠᱚᱣᱟᱜ ᱯᱩᱛᱷᱤ 18 ᱦᱟᱹᱴᱤᱧ ᱟᱨ 13 ᱠᱟᱹᱞᱤ ᱫᱚ ᱱᱚᱝᱠᱟᱭ ᱢᱮᱱᱫᱟ, ᱵᱟᱹᱰᱟᱹᱭ ᱟᱨ ᱫᱷᱚᱢᱚᱠ ᱟᱨ ᱵᱟᱹᱲᱤᱡ ᱪᱚᱞᱚᱱ ᱟᱨ ᱯᱷᱮᱯᱷᱲᱟ ᱨᱚᱲ ᱫᱚᱧ ᱠᱩᱨᱩᱫᱟᱜ ᱠᱟᱱᱟ᱾ ᱯᱨᱚᱵᱷᱩ ᱫᱚ ᱵᱟᱹᱰᱟᱹᱭ ᱫᱚ ᱢᱟᱱᱣᱟ ᱠᱚᱣᱟᱜ ᱡᱤᱭᱚᱱ ᱨᱮ ᱧᱮᱞ ᱞᱮᱠᱷᱟᱱ ᱮ ᱠᱩᱨᱩᱫᱟᱜᱼᱟ᱾ ᱪᱮᱫᱟᱜ? ᱮᱱᱛᱮᱫ ᱵᱟᱹᱰᱟᱹᱭ ᱫᱚ, ᱡᱩᱫᱤ ᱟᱵᱚ ᱫᱚ ᱠᱟᱹᱣᱛᱩᱠ ᱠᱚᱣᱟᱜ ᱯᱩᱛᱷᱤ, ᱚᱱᱟ ᱨᱮ 16 ᱦᱟᱹᱴᱤᱧ 18 ᱠᱟᱹᱞᱤ ᱵᱚᱱ ᱯᱟᱲᱦᱟᱣ ᱞᱮᱠᱷᱟᱱ ᱫᱟ, ᱵᱟᱹᱰᱟᱹᱭ ᱫᱚ ᱨᱟᱜ ᱨᱩᱵᱩᱜ ᱥᱮᱡ ᱮ ᱟᱹᱭᱩᱨᱟ, ᱟᱨ ᱫᱷᱚᱢᱚᱠ ᱡᱤᱣ ᱫᱚ ᱛᱚᱦᱚᱫ ᱜᱩᱨᱩᱜ ᱥᱮᱡ ᱜᱮ᱾ ᱚᱱᱟ ᱤᱭᱟᱹ ᱛᱮᱜᱮ ᱯᱨᱚᱵᱷᱩ ᱫᱚ ᱱᱚᱣᱟ ᱵᱟᱹᱰᱟᱹᱭ ᱫᱚᱭ ᱪᱮᱠᱟᱣᱟᱜᱼᱟᱭ? ᱦᱤᱨᱠᱷᱟᱹᱣᱟᱜᱼᱟᱭ, ᱟᱹᱲᱤᱥᱟᱜᱼᱟᱭ, ᱠᱩᱨᱩᱫᱟᱜᱼᱟᱭ᱾ ᱡᱩᱫᱤ ᱠᱟᱹᱣᱛᱩᱠ ᱠᱚᱣᱟᱜ ᱯᱩᱛᱷᱤ ᱟᱨᱦᱚᱸ ᱡᱩᱫᱤ 6 ᱦᱟᱹᱴᱤᱧ ᱵᱚᱱ ᱯᱟᱲᱦᱟᱣ ᱞᱮᱠᱷᱟᱱ, 16 ᱠᱟᱹᱞᱤ ᱠᱷᱚᱱ 19 ᱠᱟᱹᱞᱤ ᱦᱟᱹᱵᱤᱡ, ᱚᱸᱰᱮ ᱫᱚᱵᱚᱱ ᱧᱮᱞᱮᱫ ᱠᱟᱱᱟ ᱮᱭᱟᱭ ᱜᱚᱴᱮᱱᱟᱜ ᱞᱤᱥᱴ ᱢᱮᱱᱟᱜᱼᱟ᱾ ᱚᱱᱮ ᱚᱠᱟᱴᱟᱜ ᱫᱚ ᱯᱨᱚᱵᱷᱩᱭ ᱦᱤᱨᱠᱷᱟᱹᱣᱟᱜ ᱠᱟᱱᱟ, ᱚᱱᱟ ᱠᱚ ᱢᱩᱫᱽᱨᱮ ᱵᱟᱹᱰᱟᱹᱭ ᱫᱚ ᱴᱚᱯ ᱨᱮ ᱢᱮᱱᱟᱜᱼᱟ᱾ ᱡᱩᱫᱤ 17 ᱠᱟᱹᱞᱤ ᱵᱚᱱ ᱯᱟᱲᱦᱟᱣ ᱞᱮᱠᱷᱟᱱ ᱫᱟᱭ, ᱵᱟᱹᱰᱟᱹᱭ ᱢᱮᱫ, ᱮᱲᱮ ᱟᱞᱟᱝ ᱟᱨ ᱢᱤᱨᱤᱫᱳᱥ ᱢᱟᱭᱟᱢ ᱡᱚᱨᱚ ᱛᱤ᱾ ᱟᱨ ᱚᱱᱟᱨᱮ 16ᱟᱜ ᱨᱮᱫᱚ ᱚᱱᱟ ᱵᱚᱱ ᱯᱟᱲᱦᱟᱣ ᱧᱟᱢᱮᱫ ᱠᱟᱱᱟ ᱡᱮ ᱛᱩᱨᱩᱭ ᱜᱚᱴᱮᱡ ᱢᱮᱱᱟᱜᱼᱟ, ᱚᱱᱮ ᱚᱠᱟ ᱯᱨᱚᱵᱷᱩᱭᱮ ᱠᱩᱨᱩᱫᱟᱜ ᱠᱟᱱ, ᱦᱮᱸ, ᱮᱭᱟᱭ ᱜᱚᱴᱮᱡ ᱜᱮ ᱚᱱᱮ ᱚᱠᱟ ᱩᱱᱤᱭᱮ ᱦᱤᱨᱠᱷᱟᱹᱣᱟᱜ ᱠᱟᱱ᱾ ᱟᱫᱚ ᱚᱱᱟ ᱠᱚ ᱢᱩᱫᱽᱨᱮ ᱵᱟᱹᱰᱟᱹᱭ ᱫᱚ ᱴᱚᱯ ᱞᱤᱥᱴ ᱨᱮ ᱢᱮᱱᱟᱜᱼᱟ᱾ ᱢᱟᱱᱣᱟ ᱡᱤᱭᱚᱱ ᱨᱮ ᱛᱤᱱᱨᱮ ᱵᱟᱹᱰᱟᱹᱭ ᱦᱤᱡᱩᱜᱼᱟ, ᱱᱚᱣᱟ ᱫᱚ ᱟᱡ ᱦᱚᱸᱭ ᱱᱚᱥᱴᱚᱜᱼᱟ, ᱥᱚᱸᱜᱮᱛᱮ ᱯᱨᱚᱵᱷᱩᱣᱟᱜ ᱠᱩᱨᱩᱫ ᱥᱮ ᱤᱫᱽᱨᱤ ᱩᱱᱤ ᱨᱮᱫᱚ ᱯᱟᱲᱟᱜᱼᱟ᱾ ᱯᱨᱚᱵᱷᱩ ᱫᱚ ᱱᱚᱣᱟ ᱵᱟᱭ ᱠᱩᱥᱤᱭᱟᱜᱼᱟ᱾ ᱡᱩᱫᱤ ᱟᱵᱚ ᱫᱚ ᱡᱟᱠᱚᱵᱟᱜ ᱪᱤᱴᱷᱤ, ᱚᱱᱟ ᱨᱮᱭᱟᱜ 4ᱟᱜ ᱦᱟᱹᱴᱤᱧ ᱟᱨ 6 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱫᱚ ᱢᱮᱱᱫᱟ, ᱤᱥᱥᱚᱨ ᱫᱚ ᱫᱷᱚᱢᱚᱠ ᱠᱚᱭ ᱛᱤᱸᱜᱩ ᱫᱟᱨᱟᱢᱮᱫ ᱠᱚᱣᱟ, ᱢᱮᱱᱠᱷᱟᱱ ᱱᱤᱫᱷᱟᱹᱱ ᱠᱚᱫᱚ ᱫᱟᱭᱟᱭ ᱮᱢᱟ ᱠᱚ ᱠᱟᱱᱟ᱾ ᱟᱵᱚᱣᱟᱜ ᱡᱤᱭᱚᱱ ᱨᱮ ᱵᱟᱹᱰᱟᱹᱭ ᱦᱮᱡ ᱞᱮᱱᱠᱷᱟᱱ ᱯᱨᱚᱵᱷᱩ ᱫᱚ ᱟᱵᱚᱭ ᱛᱤᱸᱜᱩ ᱫᱟᱨᱟᱢ ᱵᱚᱱᱟ, ᱢᱮᱱᱠᱷᱟᱱ ᱵᱚᱱ ᱱᱤᱫᱷᱟᱹᱱ ᱞᱮᱱᱠᱷᱟᱱ, ᱢᱚᱱ ᱨᱮᱵᱚᱱ ᱨᱮᱸᱜᱮᱡᱚᱜ ᱠᱷᱟᱱ, ᱛᱚᱵᱮ ᱯᱨᱚᱵᱷᱩ ᱫᱚ ᱟᱵᱚ ᱫᱟᱭᱟᱭ ᱮᱢᱟ ᱵᱚᱱᱟ᱾ ᱟᱫᱚ ᱟᱵᱚ ᱫᱚᱵᱚᱱ ᱠᱩᱨᱩᱢᱩᱴᱩᱭ ᱢᱟ ᱟᱵᱚᱣᱟᱜ ᱡᱤᱭᱚᱱ ᱨᱮ ᱡᱮᱢᱚᱱ ᱪᱮᱫ ᱨᱮᱭᱟᱜ ᱦᱚᱸ ᱵᱟᱹᱰᱟᱹᱭ ᱟᱞᱚ ᱛᱟᱦᱮᱱ, ᱡᱮᱢᱚᱱ ᱟᱵᱚ ᱡᱚᱛᱚ ᱠᱚᱜᱮ ᱵᱷᱟᱹᱜᱟᱱ ᱠᱚᱵᱚᱱ ᱦᱩᱭ ᱫᱟᱲᱮᱭᱟᱜ᱾ ᱛᱮᱥᱟᱨᱟᱜ ᱫᱚ ᱱᱚᱣᱟ ᱞᱟᱹᱞᱟᱹᱭ ᱥᱟᱱᱟᱭᱮᱫᱤᱧ ᱠᱟᱱᱟ, ᱱᱚᱣᱟ ᱢᱚᱱ ᱨᱮ ᱨᱮᱸᱜᱮᱡᱚᱜ, ᱱᱚᱣᱟ ᱜᱩᱱ ᱫᱚ ᱪᱤᱠᱟ ᱛᱮᱵᱚᱱ ᱧᱟᱢ ᱫᱟᱲᱮ ᱠᱮᱭᱟ? ᱟᱫᱚ ᱢᱚᱱ ᱨᱮ ᱨᱮᱸᱜᱮᱡᱚᱜ ᱫᱚ ᱟᱡ ᱛᱮᱫᱚ ᱵᱟᱝ ᱦᱤᱡᱩᱜᱼᱟ᱾ ᱥᱮ ᱱᱚᱣᱟ ᱫᱚ ᱱᱚᱝᱠᱟ ᱦᱚᱸ ᱵᱟᱝ ᱠᱟᱱᱟ ᱡᱮᱵᱚᱱ ᱠᱩᱨᱩᱢᱩᱴᱩᱭᱟ᱾ ᱡᱟᱦᱟᱸᱭ ᱫᱚ ᱦᱚᱲ ᱫᱚ ᱱᱚᱣᱟ ᱵᱟᱭ ᱢᱮᱱ ᱫᱟᱲᱮᱭᱟᱜᱼᱟ, "ᱛᱮᱦᱮᱧ ᱠᱷᱚᱱᱤᱧ ᱜᱚᱴᱟᱭᱮᱫ ᱠᱟᱱᱟ ᱡᱮ ᱤᱧ ᱫᱚ ᱢᱤᱫᱴᱮᱱ ᱱᱤᱫᱷᱟᱹᱱ ᱡᱤᱵᱚᱱᱤᱧ ᱠᱷᱮᱢᱟᱣᱟ᱾" ᱱᱚᱣᱟ ᱫᱚ ᱪᱮᱫ ᱵᱚᱱ ᱢᱮᱱ ᱠᱮᱭᱟ? ᱱᱚᱣᱟ ᱫᱚ ᱥᱚᱱᱚᱛ ᱡᱤᱣᱤ ᱨᱮᱭᱟᱜ ᱠᱟᱹᱢᱤ ᱠᱟᱱᱟ᱾ ᱛᱤᱨᱮ ᱥᱚᱱᱚᱛ ᱡᱤᱣᱤ ᱨᱮᱭᱟᱜ ᱠᱟᱹᱢᱤ ᱟᱵᱚᱣᱟᱜ ᱡᱤᱭᱚᱱ ᱨᱮ ᱦᱤᱡᱩᱜᱼᱟ, ᱮᱸᱰᱮᱠᱷᱟᱱ ᱟᱵᱚ ᱨᱮᱫᱚ ᱱᱚᱣᱟ ᱱᱤᱫᱷᱟᱹᱱᱚᱜ ᱦᱤᱡᱩᱜᱼᱟ, ᱢᱮᱛᱟᱜ ᱢᱮ ᱢᱚᱱ ᱨᱮ ᱨᱮᱸᱜᱮᱡᱚᱜ ᱦᱤᱡᱩᱜᱼᱟ᱾ ᱟᱫᱚ ᱚᱱᱟ ᱛᱮᱜᱮ ᱥᱚᱱᱚᱛ ᱡᱤᱣᱤ ᱫᱚ ᱟᱵᱚᱣᱟᱜ ᱚᱱᱛᱚᱨ ᱨᱮ ᱠᱟᱹᱢᱤ ᱦᱚᱪᱚᱣᱟᱭ ᱡᱟᱹᱨᱩᱲ ᱠᱟᱱᱟ᱾ ᱟᱨ ᱟᱵᱚ ᱫᱚ ᱡᱟᱣᱜᱮ ᱥᱚᱱᱚᱛ ᱡᱤᱣᱟᱜ ᱟᱹᱭᱩᱨ ᱨᱮ ᱡᱤᱵᱚᱱ ᱠᱷᱮᱢᱟᱣ ᱡᱟᱹᱨᱩᱲ ᱠᱟᱱᱟ᱾ ᱛᱤᱨᱮ ᱥᱚᱱᱚᱛ ᱡᱤᱣᱟᱜ ᱟᱹᱭᱩᱨ ᱨᱮ ᱡᱤᱵᱚᱱ ᱵᱚᱱ ᱠᱷᱮᱢᱟᱣᱟ, ᱮᱸᱰᱮᱠᱷᱟᱱ ᱟᱵᱚᱨᱮ ᱱᱚᱣᱟ ᱱᱤᱫᱷᱟᱹᱱ ᱜᱩᱱ ᱫᱚ ᱧᱮᱞᱚᱜᱚᱜᱼᱟ᱾ ᱫᱚᱥᱟᱨᱟᱜ, ᱱᱚᱣᱟ ᱱᱤᱫᱷᱟᱹᱱ ᱜᱩᱱ ᱟᱯᱱᱟᱨᱟᱜ ᱡᱤᱭᱚᱱ ᱨᱮ ᱧᱮᱞ ᱞᱟᱹᱜᱤᱫ, ᱦᱩᱭᱩᱜ ᱞᱟᱹᱜᱤᱫ ᱫᱚ ᱢᱤᱫᱴᱮᱱ ᱦᱚᱲ ᱫᱚ ᱯᱨᱚᱵᱷᱩ ᱤᱥᱥᱚᱨ ᱛᱩᱞᱩᱡ ᱟᱢᱱᱟ ᱥᱟᱢᱱᱟ ᱡᱟᱹᱨᱩᱲ ᱜᱮᱭᱟ᱾ ᱤᱝᱞᱤᱥ ᱛᱮᱫᱚ ᱠᱚ ᱢᱮᱛᱟᱜᱼᱟ ᱮᱱᱠᱟᱣᱩᱱᱴᱟᱨ ᱦᱩᱭᱩᱜ ᱡᱟᱹᱨᱩᱲ ᱜᱮᱭᱟ᱾ ᱛᱤᱱ ᱦᱟᱹᱵᱤᱡ ᱯᱨᱚᱵᱷᱩ ᱵᱮᱠᱛᱤᱜᱚᱛ ᱨᱩᱯ ᱛᱮ ᱢᱤᱫᱴᱮᱱ ᱦᱚᱲ ᱵᱟᱭ ᱵᱟᱰᱟᱭᱮᱭᱟ, ᱛᱚᱵᱮ ᱠᱷᱟᱱ ᱱᱚᱣᱟ ᱱᱤᱫᱷᱟᱹᱱᱚᱜ ᱨᱮᱭᱟᱜ ᱜᱩᱱ ᱫᱚ ᱩᱱᱤᱭᱟᱜ ᱡᱤᱭᱚᱱ ᱨᱮ ᱵᱟᱝ ᱦᱤᱡᱩᱜᱼᱟ᱾ ᱡᱩᱫᱤ ᱟᱵᱚ ᱫᱚ ᱡᱟᱥᱟᱭᱟ ᱱᱟᱵᱤᱭᱟᱜ ᱯᱩᱛᱷᱤ, ᱚᱱᱟ ᱨᱮᱭᱟᱜ 6 ᱦᱟᱹᱴᱤᱧ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱫᱚ ᱡᱟᱥᱟᱭᱟ ᱫᱚ ᱩᱡᱤᱭᱟ ᱨᱟᱡᱟᱭ ᱜᱚᱡ ᱮᱱ ᱚᱱᱟ ᱵᱚᱪᱷᱚᱨ ᱩᱱᱤ ᱫᱚ ᱫᱚᱨᱥᱚᱱᱮ ᱧᱮᱞᱮᱫ ᱠᱟᱱᱟ, ᱟᱨ ᱢᱚᱱᱫᱤᱞ ᱨᱮ ᱩᱱᱤ ᱫᱚ ᱯᱨᱚᱵᱷᱩᱭ ᱧᱮᱞᱮ ᱠᱟᱱᱟ, ᱟᱨ ᱩᱱᱤᱭᱟᱜ ᱴᱷᱚᱱᱚᱠ ᱛᱮ ᱢᱚᱱᱫᱤᱞ ᱫᱚ ᱯᱮᱨᱮᱡ ᱟᱠᱟᱱᱟ, ᱟᱨ ᱩᱱᱠᱩ ᱥᱟᱨᱟᱯ ᱠᱚᱫᱚ ᱥᱮᱨᱢᱟ ᱫᱩᱛ ᱠᱚ ᱠᱟᱱ ᱠᱚ, ᱩᱱᱠᱩ ᱫᱚ ᱩᱱᱠᱩᱭ ᱧᱮᱞᱮᱫ ᱠᱚᱣᱟ ᱩᱰᱟᱹᱜ ᱠᱟᱱ, ᱟᱨ ᱤᱱᱟᱹ ᱠᱟᱛᱮ ᱡᱩᱫᱤ ᱟᱵᱚ ᱫᱚ 5ᱭᱟᱜ ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱫᱚᱭ ᱢᱮᱱᱮᱫ ᱠᱟᱱᱟ, ᱟᱨ ᱤᱧ ᱫᱚᱧ ᱢᱮᱱ ᱠᱮᱫᱟ, ᱤᱧ ᱨᱮᱫᱚ ᱦᱟᱭ, ᱦᱟᱭ, ᱮᱱᱛᱮᱧ ᱱᱚᱥᱴᱚᱭᱮᱱᱟ, ᱮᱱᱛᱮ ᱤᱧ ᱫᱚ ᱵᱮᱥᱟᱯᱷᱟ ᱞᱩᱴᱤᱭᱟᱱ ᱦᱚᱲ ᱜᱮ, ᱟᱨ ᱵᱮᱥᱟᱯᱷᱟ ᱞᱩᱴᱤᱭᱟᱱ ᱦᱚᱲ ᱠᱚ ᱛᱟᱞᱟᱨᱮᱧ ᱛᱟᱦᱮᱱ ᱠᱟᱱᱟ, ᱮᱱᱛᱮ ᱨᱟᱡᱽ ᱯᱷᱟᱹᱫ ᱠᱚᱨᱮᱱ ᱯᱨᱚᱵᱷᱩ ᱜᱮ ᱤᱧᱟᱹᱜ ᱢᱮᱫ ᱛᱮᱧ ᱧᱮᱞ ᱟᱠᱟᱫᱮᱭᱟ᱾ ᱱᱚᱰᱮ ᱡᱮᱥᱟᱭᱟ ᱫᱚ ᱟᱡ ᱟᱜ ᱡᱤᱭᱚᱱᱮ ᱟᱹᱨᱤᱵᱟᱸᱫᱤ ᱠᱮᱫ ᱛᱟᱭᱟ᱾ ᱱᱚᱣᱟ ᱞᱟᱦᱟᱨᱮ ᱱᱩᱭ ᱡᱮᱥᱟᱭᱟ ᱫᱚ ᱢᱤᱫᱴᱮᱱ ᱱᱟᱵᱤ ᱦᱩᱭᱮ ᱦᱚᱲ ᱠᱚ ᱠᱟᱹᱴᱩᱵ ᱩᱫᱩᱜ ᱩᱫᱩᱜ ᱠᱟᱛᱮ ᱩᱱᱠᱩᱣᱟᱜ ᱵᱟᱹᱲᱤᱡᱟᱜ ᱮ ᱞᱟᱹᱭ ᱟᱠᱚ ᱠᱟᱱ ᱛᱟᱦᱮᱸᱜᱼᱟ᱾ ᱢᱮᱱᱠᱷᱟᱱ ᱱᱚᱰᱮ ᱫᱚᱵᱚᱱ ᱧᱮᱞᱮᱫ ᱠᱟᱱᱟ, ᱟᱡ ᱛᱮ ᱟᱭᱟᱜ ᱚᱱᱛᱚᱨ ᱨᱮᱭᱟᱜ ᱵᱟᱹᱲᱤᱡᱟᱜ ᱮ ᱧᱮᱞᱮᱫ ᱠᱟᱱᱟ᱾ ᱢᱮᱱᱫᱟᱭ, "ᱤᱧ ᱫᱚᱧ ᱵᱮᱥᱟᱯᱷᱟ ᱞᱩᱴᱤᱭᱟᱱ ᱦᱚᱲ ᱠᱟᱱᱟ, ᱟᱨ ᱵᱮᱥᱟᱯᱷᱟ ᱞᱩᱴᱤᱭᱟᱱ ᱦᱚᱲ ᱠᱚ ᱛᱟᱞᱟᱨᱮᱧ ᱛᱟᱦᱮᱱ ᱠᱟᱱᱟ᱾" ᱟᱨ ᱚᱸᱰᱮ ᱟᱵᱚ ᱫᱚᱵᱚᱱ ᱧᱮᱞᱮᱫ ᱠᱟᱱᱟ ᱡᱮ ᱩᱱᱤ ᱫᱚ ᱛᱟᱭᱚᱢ ᱛᱮ ᱩᱱᱤ ᱫᱚ ᱯᱨᱚᱵᱷᱩ ᱚᱱᱟ ᱥᱮᱸᱜᱮᱞ ᱟᱝᱜᱽᱨᱟ, ᱵᱮᱫᱤ ᱨᱮᱭᱟᱜ ᱥᱮᱸᱜᱮᱞ ᱟᱝᱜᱽᱨᱟ ᱛᱮ ᱠᱚ ᱡᱚᱴᱮᱫ ᱫᱮ ᱠᱟᱱᱟ ᱫᱩᱛ, ᱟᱨ ᱩᱱᱤᱭᱟᱜ ᱠᱟᱹᱭ ᱠᱚᱫᱚ ᱤᱠᱟᱹᱜ ᱠᱟᱱ ᱛᱟᱭᱟ᱾ ᱱᱚᱰᱮ ᱠᱚ ᱨᱚᱲ ᱨᱮᱭᱟᱜ ᱟᱥᱚᱞ ᱛᱮᱫ ᱫᱚ ᱱᱚᱣᱟ ᱜᱮ, ᱡᱮ ᱡᱮᱥᱟᱭᱟ ᱛᱤᱱ ᱦᱟᱹᱵᱤᱡ ᱯᱨᱚᱵᱷᱩ ᱛᱩᱞᱩᱡ ᱟᱢᱱᱟ ᱥᱟᱢᱱᱟ ᱵᱟᱝ ᱦᱩᱭ ᱠᱟᱱ ᱛᱟᱭ ᱛᱟᱦᱮᱸᱜᱼᱟ, ᱩᱱ ᱦᱟᱹᱵᱤᱡ ᱟᱡ ᱛᱮᱫ ᱫᱚ ᱵᱟᱭ ᱩᱨᱩᱢ ᱞᱮᱱᱟ, ᱟᱨ ᱚᱱᱟ ᱱᱤᱫᱷᱟᱹᱱ ᱛᱮᱫ ᱩᱱᱤ ᱨᱮᱫᱚ ᱵᱟᱝ ᱦᱮᱡ ᱞᱮᱱᱟ᱾ ᱢᱮᱱᱠᱷᱟᱱ ᱚᱠᱟ ᱦᱤᱞᱳᱜ ᱯᱨᱚᱵᱷᱩ ᱛᱩᱞᱩᱡ ᱟᱢᱱᱟ ᱥᱟᱢᱱᱟ ᱦᱩᱭᱮᱱᱟ, ᱩᱱᱤ ᱫᱚᱭ ᱱᱤᱫᱷᱟᱹᱱ ᱮᱱᱟ᱾ ᱚᱱᱠᱟᱜᱮ ᱡᱩᱫᱤ ᱵᱮᱠᱛᱤᱜᱚᱛ ᱨᱩᱯ ᱛᱮ ᱟᱵᱚ ᱫᱚ ᱯᱨᱚᱵᱷᱩ ᱛᱩᱞᱩᱡ ᱟᱢᱱᱟ ᱥᱟᱢᱱᱟ ᱵᱟᱝ ᱦᱩᱭᱩᱜ ᱠᱷᱟᱱ, ᱱᱚᱣᱟ ᱱᱤᱫᱷᱟᱹᱱ ᱜᱩᱱ ᱫᱚ ᱟᱵᱚ ᱨᱮᱫᱚ ᱵᱟᱝ ᱦᱤᱡᱩᱜᱼᱟ᱾ ᱞᱩᱠᱮ ᱚᱞ ᱠᱟᱜ ᱵᱷᱟᱜᱮ ᱥᱚᱢᱵᱟᱫ 5ᱭᱟᱜ ᱦᱟᱹᱴᱤᱧ 8 ᱠᱟᱹᱞᱤ ᱨᱮ ᱟᱵᱚ ᱫᱚ ᱯᱟᱛᱨᱟᱥ ᱵᱟᱵᱚᱫ ᱛᱮᱵᱚᱱ ᱯᱟᱲᱦᱟᱣ ᱧᱟᱢᱮᱫ ᱠᱟᱱᱟ᱾ ᱚᱸᱰᱮ ᱫᱚ ᱚᱞ ᱠᱟᱱᱟ, ᱠᱷᱟᱱ ᱜᱮ ᱥᱤᱢᱚᱱ ᱯᱟᱛᱨᱟᱥ ᱚᱱᱟᱭ ᱧᱮᱞ ᱠᱮᱫ ᱠᱷᱟᱱ ᱡᱤᱥᱩᱣᱟᱜ ᱛᱤ ᱡᱟᱸᱜᱟ ᱨᱮ ᱜᱤᱰᱤᱭᱮᱱ ᱛᱮᱭᱮ ᱢᱮᱱ ᱠᱮᱫᱟ, "ᱤᱧ ᱴᱷᱮᱱ ᱠᱷᱚᱱ ᱢᱟ ᱯᱷᱟᱨᱟᱠᱚᱜ ᱢᱮ, ᱮᱱᱛᱮᱧ ᱠᱟᱹᱭ ᱦᱚᱲ ᱠᱟᱱᱟ ᱯᱨᱚᱵᱷᱩ᱾" ᱚᱸᱰᱮ ᱫᱚ ᱦᱟᱹᱠᱩ ᱠᱚ ᱥᱟᱵ ᱮᱫ ᱠᱚᱣᱟ᱾ ᱟᱫᱚ ᱚᱱᱟ ᱧᱮᱞᱛᱮ ᱯᱟᱛᱨᱟᱥ ᱫᱚ ᱯᱨᱚᱵᱷᱩ ᱛᱩᱞᱩᱡ ᱟᱢᱱᱟ ᱥᱟᱢᱱᱟ ᱦᱩᱭᱮᱱᱟ, ᱟᱨ ᱩᱱᱤ ᱫᱚ ᱩᱱᱨᱮᱭ ᱩᱨᱩᱢ ᱠᱮᱫᱟ ᱡᱮ ᱩᱱᱤ ᱫᱚᱭ ᱠᱟᱹᱭᱟᱱ ᱦᱚᱲ ᱠᱟᱱᱟ ᱢᱮᱱᱛᱮ᱾ ᱤᱱᱟᱹ ᱠᱟᱛᱮ ᱟᱵᱚ ᱫᱚ ᱪᱤᱠᱟᱛᱮ ᱱᱚᱣᱟ ᱱᱤᱫᱷᱟᱹᱱᱚᱜ ᱜᱩᱱ ᱟᱵᱚ ᱨᱮᱵᱚᱱ ᱧᱟᱢ ᱫᱟᱲᱮᱭᱟᱜᱼᱟ? ᱚᱱᱟ ᱫᱚ ᱱᱚᱝᱠᱟ ᱞᱮᱠᱟ ᱛᱮᱵᱚᱱ ᱧᱟᱢ ᱫᱟᱲᱮᱭᱟᱜᱼᱟ, ᱛᱤᱱᱨᱮ ᱟᱵᱚ ᱫᱚ ᱯᱨᱚᱵᱷᱩᱣᱟᱜ ᱡᱤᱭᱚᱱ ᱪᱚᱨᱤᱛ ᱨᱮᱵᱚᱱ ᱟᱹᱨᱤᱵᱟᱸᱫᱤᱭᱟ᱾ ᱯᱨᱚᱵᱷᱩ ᱫᱚ ᱚᱠᱟ ᱞᱮᱠᱟ ᱡᱤᱭᱚᱱᱮ ᱠᱷᱮᱢᱟᱣ ᱞᱮᱫᱟ, ᱚᱱᱟ ᱵᱚᱱ ᱧᱮᱞ ᱞᱮᱠᱷᱟᱱ, ᱛᱚᱵᱮ ᱠᱷᱟᱱ ᱟᱵᱚᱣᱟᱜ ᱡᱤᱭᱚᱱ ᱨᱮ ᱱᱚᱣᱟ ᱱᱤᱫᱷᱟᱹᱱᱚᱜ ᱜᱩᱱ ᱫᱚ ᱦᱤᱡᱩᱜᱼᱟ᱾ ᱢᱟᱛᱷᱟᱭᱟᱜ ᱵᱷᱟᱜᱮ ᱥᱚᱢᱵᱟᱫ, ᱚᱱᱟ ᱨᱮᱭᱟᱜ 11 ᱦᱟᱹᱴᱤᱧ ᱨᱮᱭᱟᱜ 29 ᱠᱟᱹᱞᱤ ᱨᱮᱫᱚ ᱢᱮᱱᱫᱟ, "ᱤᱧᱟᱹᱜ ᱟᱨᱟᱲ ᱜᱚᱜ ᱛᱤᱧ ᱯᱮ ᱟᱨ ᱤᱧ ᱴᱷᱮᱱ ᱪᱮᱫ ᱡᱚᱝ ᱯᱮ, ᱮᱱᱛᱮ ᱢᱟᱹᱦᱤᱨ ᱟᱨ ᱢᱚᱱ ᱨᱮᱧ ᱱᱤᱫᱷᱟᱹᱱ ᱜᱮᱭᱟ, ᱟᱨ ᱟᱯᱮᱭᱟᱜ ᱡᱤᱣᱤ ᱞᱟᱹᱜᱤᱫ ᱡᱤᱨᱟᱹᱣ ᱯᱮ ᱧᱟᱢᱟ᱾" ᱯᱨᱚᱵᱷᱩ ᱫᱚ ᱚᱸᱰᱮ ᱦᱚᱦᱚ ᱟᱵᱚᱱ ᱠᱟᱱᱟ ᱟᱨ ᱮ ᱢᱮᱱᱫᱟ, "ᱤᱧ ᱴᱷᱮᱱ ᱪᱮᱫ ᱯᱮ, ᱮᱱᱛᱮ ᱤᱧ ᱫᱚᱧ ᱱᱤᱫᱷᱟᱹᱱ ᱜᱮᱭᱟ, ᱮᱸᱰᱮᱠᱷᱟᱱ ᱟᱯᱮ ᱫᱚ ᱤᱧ ᱴᱷᱮᱱ ᱯᱮ ᱪᱮᱫ ᱞᱮᱠᱷᱟᱱ ᱟᱯᱮ ᱫᱚ ᱡᱤᱣᱤ ᱨᱮ ᱡᱤᱨᱟᱹᱣ ᱯᱮ ᱧᱟᱢᱟ᱾" ᱫᱩᱲᱮ ᱠᱚ, ᱯᱷᱤᱞᱤᱯᱤ ᱠᱚᱣᱟᱜ ᱪᱤᱴᱷᱤ 2 ᱦᱟᱹᱴᱤᱧ ᱟᱨ 5ᱭᱟᱜ ᱠᱟᱹᱞᱤ ᱠᱷᱚᱱ ᱞᱟᱦᱟ ᱥᱮᱫ ᱟᱵᱚ ᱫᱚ ᱯᱨᱚᱵᱷᱩᱣᱟᱜ ᱡᱤᱭᱚᱱ ᱵᱟᱵᱚᱫ ᱛᱮᱵᱚᱱ ᱧᱮᱞᱮᱫ ᱠᱟᱱᱟ, ᱩᱱᱤ ᱫᱚ ᱛᱤᱱᱟᱹᱜ ᱱᱤᱫᱷᱟᱹᱱ ᱦᱚᱲᱮ ᱛᱟᱦᱮᱸ ᱠᱟᱱᱟ ᱢᱮᱱᱛᱮ, ᱛᱤᱱᱟᱹᱜ ᱮ ᱱᱤᱫᱷᱟᱹᱱ ᱮᱱᱟ, ᱩᱱᱤ ᱫᱚ ᱜᱩᱡᱩᱜ ᱦᱟᱹᱵᱤᱡ ᱮ ᱱᱤᱫᱷᱟᱹᱱ ᱮᱱᱟ ᱢᱮᱱᱛᱮ᱾ ᱟᱵᱚᱣᱟᱜ ᱡᱤᱭᱚᱱ ᱨᱮ ᱡᱩᱫᱤ ᱯᱨᱚᱵᱷᱩᱣᱟᱜ ᱡᱤᱭᱚᱱ ᱪᱚᱨᱤᱛᱨᱚ ᱵᱚᱱ ᱟᱹᱨᱤᱵᱟᱸᱫᱤᱭᱟ ᱫᱤᱱᱟᱹᱢ ᱦᱤᱞᱳᱜ, ᱮᱸᱰᱮᱠᱷᱟᱱ ᱟᱵᱚ ᱨᱮᱦᱚᱸ ᱱᱚᱣᱟ ᱜᱩᱱ ᱫᱚ ᱦᱤᱡᱩᱜᱼᱟ, ᱱᱤᱫᱷᱟᱹᱱᱟᱜ ᱜᱩᱱ ᱠᱚ ᱫᱚ ᱦᱤᱡᱩᱜᱼᱟ᱾ ᱮᱸᱰᱮᱠᱷᱟᱱ ᱛᱤᱱᱨᱮ ᱟᱵᱚ ᱫᱚ ᱢᱚᱱ ᱨᱮᱵᱚᱱ ᱨᱮᱸᱜᱮᱡᱚᱜᱼᱟ, ᱮᱸᱰᱮᱠᱷᱟᱱ ᱪᱮᱫ ᱞᱟᱵᱷ ᱦᱩᱭᱩᱜᱼᱟ? ᱟᱫᱚ ᱯᱩᱱᱟᱜ ᱠᱟᱛᱷᱟ ᱫᱚ ᱱᱚᱣᱟ ᱜᱤᱧ ᱞᱟᱹᱭ ᱵᱚᱱ ᱞᱟᱹᱜᱤᱫ ᱡᱮ ᱢᱚᱱ ᱨᱮ ᱨᱮᱸᱜᱮᱡᱚᱜ ᱨᱮ ᱞᱮᱱᱠᱷᱟᱱ ᱞᱟᱵᱷ ᱫᱚ ᱪᱮᱫ? ᱟᱫᱚ ᱚᱱᱟ ᱛᱮᱥᱟᱨᱟᱜ ᱠᱟᱹᱞᱤ ᱨᱮᱜᱮ, ᱚᱠᱟᱴᱟᱜ ᱢᱟᱛᱷᱟᱭᱟᱜ ᱵᱷᱟᱜᱮ ᱥᱚᱢᱵᱟᱫ 5ᱭᱟᱜ ᱦᱟᱹᱴᱤᱧ ᱵᱚᱱ ᱯᱟᱲᱦᱟᱣ ᱠᱮᱫ, ᱚᱱᱟ ᱛᱮᱥᱟᱨᱟᱜ ᱠᱟᱹᱞᱤ ᱨᱮᱜᱮ ᱞᱟᱦᱟ ᱥᱮᱫ ᱵᱚᱱ ᱯᱟᱲᱦᱟᱣ ᱞᱮᱠᱷᱟᱱ ᱚᱸᱰᱮ ᱫᱚ ᱢᱮᱱᱫᱟ, "ᱢᱚᱱ ᱨᱮ ᱨᱮᱸᱜᱮᱡᱚᱜ ᱠᱟᱱ ᱠᱚᱜᱮ ᱠᱚ ᱵᱷᱟᱹᱜᱟᱱᱟ, ᱮᱱᱛᱮ ᱥᱮᱨᱢᱟ ᱨᱟᱡᱽ ᱫᱚ ᱩᱱᱠᱩᱣᱟᱜ ᱠᱟᱱ ᱜᱮᱭᱟ᱾" ᱢᱤᱫᱴᱮᱱ ᱦᱚᱲ ᱢᱚᱱ ᱨᱮ ᱨᱮᱸᱜᱮᱡ ᱞᱮᱱᱠᱷᱟᱱ, ᱢᱮᱛᱟᱜ ᱢᱮ ᱱᱤᱫᱷᱟᱹᱱ ᱞᱮᱱᱠᱷᱟᱱ, ᱩᱱᱤ ᱫᱚ ᱥᱮᱨᱢᱟ ᱨᱟᱡᱽ ᱮ ᱧᱟᱢᱟ᱾ ᱟᱫᱚ ᱟᱵᱚ ᱡᱚᱛᱚ ᱠᱚᱜᱮ ᱟᱵᱚ ᱫᱚ ᱱᱤᱫᱷᱟᱹᱱᱚᱜ ᱡᱟᱹᱨᱩᱲ ᱠᱟᱱ ᱛᱟᱵᱚᱱᱟ, ᱟᱵᱚᱣᱟᱜ ᱡᱤᱭᱚᱱ ᱟᱹᱨᱤᱵᱟᱸᱫᱤ ᱡᱟᱹᱨᱩᱲ ᱠᱟᱱ ᱛᱟᱵᱚᱱᱟ᱾ ᱟᱨ ᱛᱤᱱᱨᱮ ᱟᱵᱚ ᱵᱚᱱ ᱱᱤᱫᱷᱟᱹᱱ ᱞᱮᱱᱠᱷᱟᱱ, ᱟᱵᱚ ᱫᱚ ᱥᱮᱨᱢᱟ ᱨᱟᱡᱽ ᱨᱮᱱ ᱵᱷᱟᱹᱜᱤᱫᱟᱨ ᱠᱚᱵᱚᱱ ᱦᱩᱭᱩᱜᱼᱟ᱾ ᱫᱩᱲᱮ ᱠᱚ, ᱟᱫᱚ ᱛᱮᱦᱮᱧ ᱱᱚᱣᱟ ᱠᱟᱛᱷᱟ ᱠᱚᱫᱚ ᱱᱚᱰᱮ ᱜᱮ ᱦᱟᱸᱜ ᱤᱧ ᱢᱩᱪᱟᱹᱫ ᱞᱟᱹᱜᱤᱫ᱾ ᱟᱵᱚ ᱫᱚᱵᱚᱱ ᱟᱸᱡᱚᱢ ᱠᱮᱫᱟ ᱢᱚᱱ ᱨᱮ ᱨᱮᱸᱜᱮᱡᱚᱜ ᱨᱮᱭᱟᱜ ᱵᱷᱚᱨ ᱵᱟᱵᱚᱫ ᱛᱮ᱾ ᱟᱨ ᱟᱵᱚ ᱫᱚᱧ ᱞᱟᱹᱭᱟᱫ ᱵᱚᱱᱟ, ᱢᱚᱱ ᱨᱮ ᱨᱮᱸᱜᱮᱡᱚᱜ ᱨᱮᱭᱟᱜ ᱢᱟᱱᱮ ᱫᱚ ᱠᱟᱱᱟ ᱚᱱᱛᱚᱨ ᱠᱷᱚᱱ ᱱᱤᱫᱷᱟᱹᱱᱚᱜ᱾ ᱟᱨ ᱢᱚᱱ ᱨᱮ ᱨᱮᱸᱜᱮᱡᱚᱜ ᱨᱮᱭᱟᱜ ᱢᱟᱱᱮ ᱫᱚ ᱠᱟᱱᱟ ᱟᱯᱱᱟᱨ ᱛᱮ ᱠᱷᱟᱹᱞᱤ ᱡᱮᱢᱚᱱ ᱢᱚᱡᱟᱜ ᱵᱚᱱ ᱯᱮᱨᱮᱡ ᱫᱟᱲᱮᱭᱟᱜ᱾ ᱤᱱᱟᱹ ᱠᱟᱛᱮ ᱵᱚᱱ ᱧᱮᱞ ᱠᱮᱫᱟ, ᱢᱚᱱ ᱨᱮ ᱨᱮᱸᱜᱮᱡᱚᱜ ᱨᱮᱭᱟᱜ ᱢᱟᱱᱮ ᱫᱚ ᱠᱟᱱᱟ ᱟᱯᱱᱟᱨᱟᱜ ᱫᱚᱥᱟ ᱩᱨᱩᱢ, ᱡᱮ ᱟᱵᱚ ᱫᱚ ᱪᱮᱫ ᱞᱮᱠᱟ ᱫᱚᱥᱟ ᱨᱮ ᱡᱤᱣᱤ ᱥᱮᱫ ᱞᱮᱠᱟᱛᱮ ᱢᱮᱱᱟᱜ ᱵᱚᱱᱟ᱾ ᱟᱨ ᱤᱱᱟᱹ ᱠᱟᱛᱮ ᱢᱚᱱ ᱨᱮ ᱨᱮᱸᱜᱮᱡᱚᱜ ᱨᱮᱭᱟᱜ ᱩᱞᱴᱟᱹ ᱚᱠᱟᱴᱟᱜ ᱥᱚᱵᱫᱚ ᱠᱟᱱ, ᱚᱱᱟ ᱦᱚᱸᱵᱚᱱ ᱧᱮᱞ ᱠᱮᱫᱟ, ᱚᱱᱟ ᱫᱚ ᱵᱟᱹᱰᱟᱹᱭ ᱠᱟᱱᱟ᱾ ᱟᱨ ᱵᱟᱹᱰᱟᱹᱭ ᱫᱚ ᱤᱥᱥᱚᱨᱮ ᱦᱤᱨᱠᱷᱟᱹᱣᱟᱜᱼᱟ, ᱟᱹᱲᱤᱥᱟᱜᱼᱟᱭ, ᱠᱩᱨᱩᱫᱟᱜᱼᱟᱭ᱾ ᱟᱨ ᱡᱟᱦᱟᱸᱭᱟᱜ ᱡᱤᱭᱚᱱ ᱨᱮ ᱵᱟᱹᱰᱟᱹᱭ ᱛᱟᱦᱮᱱ ᱠᱷᱟᱱ, ᱛᱚᱵᱮ ᱩᱱᱤ ᱫᱚ ᱵᱷᱟᱹᱜᱟᱱ ᱵᱟᱭ ᱦᱩᱭ ᱫᱟᱲᱮᱭᱟᱜᱼᱟ᱾ ᱥᱚᱸᱜᱮ ᱛᱮ ᱱᱚᱣᱟ ᱦᱚᱸᱵᱚᱱ ᱧᱮᱞ ᱠᱮᱫᱟ, ᱢᱚᱱ ᱨᱮ ᱨᱮᱸᱜᱮᱡᱚᱜ ᱱᱚᱣᱟ ᱜᱩᱱ ᱫᱚ ᱪᱤᱠᱟ ᱛᱮᱵᱚᱱ ᱧᱟᱢ ᱫᱟᱲᱮᱭᱟᱜᱼᱟ? ᱟᱫᱚᱧ ᱞᱟᱹᱭᱟᱫ ᱵᱚᱱᱟ ᱡᱮ ᱥᱚᱱᱚᱛ ᱡᱤᱣᱟᱜ ᱠᱟᱹᱢᱤ ᱟᱵᱚᱣᱟᱜ ᱡᱤᱭᱚᱱ ᱨᱮ ᱦᱩᱭ ᱞᱮᱱᱠᱷᱟᱱ ᱱᱚᱣᱟ ᱜᱩᱱ ᱵᱚᱱ ᱧᱟᱢᱟ᱾ ᱯᱨᱚᱵᱷᱩ ᱛᱩᱞᱩᱡ ᱮᱱᱠᱟᱣᱩᱱᱴᱟᱨ ᱦᱩᱭ ᱞᱮᱱᱠᱷᱟᱱ ᱱᱚᱣᱟ ᱜᱩᱱ ᱵᱚᱱ ᱧᱟᱢᱟ᱾ ᱯᱨᱚᱵᱷᱩ ᱡᱤᱥᱩ ᱢᱟᱹᱥᱤᱭᱟᱜ ᱡᱤᱭᱚᱱ ᱪᱚᱨᱤᱛᱨᱚ ᱵᱚᱱ ᱟᱹᱨᱤ ᱵᱟᱸᱫᱤ ᱞᱮᱠᱷᱟᱱ ᱟᱵᱚ ᱫᱚ ᱱᱚᱣᱟ ᱜᱩᱱ ᱵᱚᱱ ᱧᱟᱢ ᱫᱟᱲᱮᱭᱟᱜᱼᱟ᱾ ᱤᱱᱟᱹ ᱠᱟᱛᱮ ᱢᱩᱪᱟᱹᱫ ᱨᱮᱫᱚ ᱵᱚᱱ ᱧᱮᱞ ᱠᱮᱫᱟ, ᱡᱩᱫᱤ ᱡᱟᱦᱟᱸᱭ ᱢᱚᱱ ᱨᱮᱭ ᱱᱤᱫᱷᱟᱹᱱ ᱞᱮᱱᱠᱷᱟᱱ ᱩᱱᱤ ᱫᱚ ᱪᱮᱫ ᱞᱟᱵᱷ ᱦᱩᱭᱟ? ᱟᱫᱚ ᱚᱱᱟ ᱫᱚᱵᱚᱱ ᱧᱮᱞ ᱠᱮᱫᱟ, ᱩᱱᱤ ᱫᱚ ᱥᱮᱨᱢᱟ ᱨᱟᱡᱽ ᱮ ᱟᱹᱭᱫᱟᱹᱨᱤ ᱡᱚᱝᱟ᱾ ᱤᱥᱥᱚᱨ ᱵᱟᱵᱟ ᱟᱯᱮ ᱡᱚᱛᱚ ᱠᱚ ᱱᱤᱭᱟᱹ ᱦᱩᱰᱤᱧ ᱠᱟᱛᱷᱟ ᱛᱮᱭ ᱵᱷᱚᱨ ᱟᱯᱮ ᱢᱟ᱾ ᱫᱮᱞᱟ ᱟᱫᱚ ᱠᱷᱟᱴᱚ ᱢᱟᱪᱷᱟ ᱵᱚᱱ ᱠᱚᱭᱟ ᱟᱨ ᱵᱚᱱ ᱢᱩᱪᱟᱹᱫᱟ᱾ ᱥᱮᱨᱢᱟ ᱵᱟᱵᱟ, ᱟᱹᱰᱤ ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ᱾ ᱮᱱᱛᱮᱫ ᱟᱢ ᱫᱚ ᱛᱮᱦᱮᱧ ᱱᱚᱣᱟ ᱟᱢᱟᱜ ᱠᱟᱛᱷᱟ ᱠᱷᱚᱱ ᱜᱟᱞᱢᱟᱨᱟᱣ ᱨᱮᱢ ᱵᱷᱚᱨᱟᱫ ᱞᱮᱭᱟ᱾ ᱯᱨᱚᱵᱷᱩ, ᱟᱢᱨᱮᱱ ᱜᱩᱛᱤᱢ ᱞᱟᱲᱪᱟᱲ ᱠᱮᱫᱮ ᱤᱭᱟᱹᱛᱮ ᱟᱹᱰᱤ ᱟᱹᱰᱤ ᱥᱟᱨᱦᱟᱣ᱾ ᱟᱸᱡᱚᱢ ᱦᱚᱲ ᱡᱚᱛᱚ ᱠᱚᱢ ᱵᱷᱚᱨᱟᱫ ᱠᱚᱣᱟ, ᱚᱱᱟ ᱧᱩᱛᱩᱢ ᱛᱮᱧ ᱥᱟᱨᱦᱟᱣᱮᱫ ᱢᱮ ᱠᱟᱱᱟ᱾ ᱠᱚᱭᱮᱜ ᱠᱟᱹᱱᱟᱹᱧ ᱵᱟᱵᱟ, ᱫᱮ ᱟᱞᱮ ᱡᱚᱛᱚ ᱠᱚ ᱢᱚᱱ ᱨᱮ ᱨᱮᱸᱜᱮᱡᱚᱜ ᱨᱮᱭᱟᱜ ᱜᱩᱱ ᱮᱢᱟᱣᱟᱞᱮ ᱢᱮ, ᱡᱮᱢᱚᱱ ᱟᱞᱮ ᱥᱟᱱᱟᱢ ᱠᱚ ᱥᱮᱨᱢᱟ ᱨᱟᱡᱽ ᱟᱹᱭᱫᱟᱹᱨᱤ ᱦᱚᱲ ᱠᱚᱞᱮ ᱦᱩᱭᱩᱜ ᱢᱟ ᱯᱨᱚᱵᱷᱩ᱾ ᱤᱥᱥᱚᱨ ᱵᱟᱵᱟ, ᱡᱚᱛᱚ ᱦᱚᱲ ᱠᱚ ᱟᱢᱟᱜ ᱛᱤᱨᱮᱧ ᱡᱚᱢᱮᱫ ᱠᱚᱣᱟ, ᱛᱤᱱᱟᱹᱜ ᱫᱚ ᱱᱚᱣᱟ ᱠᱚ ᱟᱸᱡᱚᱢᱮᱫ ᱠᱟᱱᱟ, ᱮ ᱵᱟᱵᱟ, ᱡᱚᱛᱚ ᱠᱚᱜᱮ ᱟᱢ ᱫᱚ ᱚᱱᱟ ᱜᱩᱱ ᱫᱟᱱ ᱟᱞᱮ ᱢᱮ, ᱚᱱᱟ ᱜᱩᱱ ᱫᱟᱱ ᱟᱠᱚ ᱢᱮ, ᱡᱮᱢᱚᱱ ᱯᱨᱚᱵᱷᱩ ᱢᱚᱱ ᱨᱮ ᱨᱮᱸᱜᱮᱡᱚᱜ ᱛᱩᱞᱩᱡ ᱱᱚᱣᱟ ᱫᱷᱟᱹᱨᱛᱤ ᱨᱮ ᱱᱤᱫᱷᱟᱹᱱ ᱥᱟᱞᱟᱜ ᱡᱤᱭᱚᱱ ᱠᱚ ᱠᱷᱮᱢᱟᱣ, ᱟᱨ ᱵᱟᱵᱟ ᱟᱢᱟᱜ ᱨᱟᱡᱽ ᱠᱷᱚᱱ ᱟᱞᱚ ᱠᱚ ᱯᱷᱟᱹᱥᱩᱲᱚᱜ᱾ ᱦᱮᱸ ᱯᱨᱚᱵᱷᱩ, ᱥᱟᱱᱟᱢ ᱠᱚ ᱵᱷᱚᱨ ᱟᱞᱮ ᱢᱮ, ᱟᱞᱮᱭᱟᱜ ᱠᱟᱹᱭ ᱜᱷᱟᱹᱴ ᱠᱚ ᱡᱟᱣᱜᱮ ᱤᱠᱟᱹᱭ ᱛᱟᱞᱮ ᱢᱮ, ᱟᱨ ᱢᱤᱫᱴᱮᱱ ᱱᱤᱫᱷᱟᱹᱱ ᱥᱟᱞᱟᱜ ᱡᱤᱭᱚᱱ ᱨᱮ ᱠᱷᱮᱢᱟᱣ ᱨᱮ ᱜᱚᱲᱚ ᱟᱞᱮ ᱢᱮ᱾ ᱦᱩᱰᱤᱧ ᱱᱮᱦᱚᱨ ᱠᱚᱭ ᱡᱚᱝ ᱯᱨᱚᱵᱷᱩ ᱡᱤᱥᱩ ᱢᱟᱹᱥᱤ ᱧᱩᱛᱩᱢ ᱛᱮᱞᱮ ᱠᱚᱭ ᱠᱮᱫᱟ, ᱫᱟᱭᱟ ᱠᱟᱛᱮ ᱟᱸᱡᱚᱢ ᱛᱟᱞᱮ ᱢᱮ ᱵᱟᱲᱮ᱾ ᱟᱢᱮᱱ᱾ ᱡᱚᱛᱚ ᱠᱚ ᱡᱚᱦᱟᱨ᱾ ᱛᱟᱞᱮ ᱢᱮ, ᱫᱩᱞᱟᱹᱲ ᱡᱤᱥᱩ, ᱠᱚᱭ ᱡᱚᱝ ᱟᱸᱡᱚᱢ ᱛᱟᱞᱮ ᱢᱮ᱾ ᱟᱢᱟᱜ ᱠᱩᱥᱤ, ᱟᱢᱟᱜ ᱥᱟᱱᱟ ᱥᱚᱫᱚᱨ ᱟᱞᱮ ᱢᱮ᱾ ᱡᱤᱭᱚᱱ ᱨᱮᱱᱟᱜ ᱰᱟᱦᱟᱨ ᱨᱮ ᱜᱚᱲᱚ ᱟᱞᱮ ᱢᱮ᱾ ᱟᱢᱟᱜ ᱠᱩᱥᱤ, ᱟᱢᱟᱜ ᱥᱟᱱᱟ ᱥᱚᱫᱚᱨ ᱟᱞᱮ ᱢᱮ᱾ ᱡᱤᱭᱚᱱ ᱨᱮᱱᱟᱜ ᱰᱟᱦᱟᱨ ᱨᱮ ᱜᱚᱲᱚ ᱟᱞᱮ ᱢᱮ᱾ ᱠᱚᱭ ᱡᱚᱝ ᱟᱸᱡᱚᱢ ᱛᱟᱞᱮ ᱢᱮ, ᱫᱩᱞᱟᱹᱲ ᱡᱤᱥᱩ, ᱠᱚᱭ ᱡᱚᱝ ᱟᱸᱡᱚᱢ ᱛᱟᱞᱮ ᱢᱮ᱾ ᱠᱚᱭ ᱡᱚᱝ ᱟᱸᱡᱚᱢ ᱛᱟᱞᱮ ᱢᱮ, ᱫᱩᱞᱟᱹᱲ ᱡᱤᱥᱩ, ᱠᱚᱭ ᱡᱚᱝ ᱟᱸᱡᱚᱢ ᱛᱟᱞᱮ ᱢᱮ᱾ ᱫᱷᱟᱹᱨᱛᱤ ᱠᱟᱹᱭ ᱡᱟᱞᱟᱯᱩᱨᱤ ᱨᱮ ᱟᱞᱮ ᱫᱚᱞᱮ ᱩᱱᱩᱢ ᱠᱟᱱᱟ᱾ ᱟᱢ ᱜᱮ ᱯᱨᱚᱵᱷᱩ ᱩᱣᱟᱨ ᱠᱟᱞᱮ ᱢᱮ, ᱡᱤᱭᱚᱱ ᱰᱟᱦᱟᱨ ᱥᱚᱫᱚᱨ ᱟᱞᱮ ᱢᱮ᱾ ᱫᱩᱞᱟᱹᱲ ᱡᱤᱥᱩ, ᱠᱚᱭ ᱡᱚᱝ ᱟᱸᱡᱚᱢ ᱛᱟᱞᱮ ᱢᱮ᱾ ᱠᱚᱭ ᱡᱚᱝ ᱟᱸᱡᱚᱢ ᱛᱟᱞᱮ ᱢᱮ, ᱫᱩᱞᱟᱹᱲ ᱡᱤᱥᱩ, ᱠᱚᱭ ᱡᱚᱝ ᱟᱸᱡᱚᱢ ᱛᱟᱞᱮ ᱢᱮ᱾ ᱮ ᱤᱥᱚᱨ ᱵᱟᱵᱟ, ᱟᱸᱡᱚᱢ ᱛᱟᱞᱮ ᱢᱮ, ᱠᱚᱭ ᱡᱚᱝ ᱟᱸᱡᱚᱢ ᱛᱟᱞᱮ ᱢᱮ, ᱫᱩᱞᱟᱹᱲ ᱡᱤᱥᱩ, ᱠᱚᱭ ᱡᱚᱝ ᱟᱸᱡᱚᱢ ᱛᱟᱞᱮ